ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱜᱩᱨᱩ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱥᱟᱛ ᱨᱟᱡᱽ ᱨᱮᱱ ᱵᱚ ᱡᱚᱲᱟᱣ ᱟᱠᱟᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱵᱟᱦᱨᱮ ᱫᱤᱥᱚᱢ ᱠᱚᱨᱮᱱ ᱡᱚᱛᱚ ᱠᱚᱜᱮ ᱤᱧᱟᱹᱜ ᱥᱤᱸᱜᱟᱹᱲ ᱨᱮᱭᱟᱜ ᱜᱩᱱᱢᱟᱱ ᱥᱮᱸᱜᱮᱞ ᱡᱚᱦᱟᱨ ᱪᱟᱞ ᱠᱟᱛᱮ ᱢᱤᱫ ᱵᱟᱨ ᱯᱚᱫ ᱠᱟᱛᱷᱟ ᱞᱤᱧ ᱥᱟᱢᱟᱝ ᱟᱛᱟᱵᱚ᱾ ᱟᱫᱚ ᱯᱨᱚᱛᱷᱚᱢ ᱫᱚ ᱛᱟᱹᱞᱤᱧ ᱱᱚᱣᱟ, ᱡᱟᱦᱟᱸ ᱜᱮ ᱟᱵᱚ ᱦᱳᱣᱟᱴᱥᱮᱯ ᱠᱚᱨᱮ ᱧᱮᱞᱚᱜ ᱠᱟᱱ, ᱚᱱᱟ ᱪᱮᱛᱟᱱ ᱨᱮ ᱟᱹᱰᱤ ᱥᱚᱠᱛᱤ ᱞᱤᱧ ᱢᱮᱱ ᱧᱚᱜᱟ᱾ ᱦᱚᱞᱟ ᱛᱟᱵᱚ ᱪᱟᱞᱟᱣᱮᱱᱟ ᱯᱚᱱᱰᱤᱛ ᱨᱚᱜᱷᱩᱱᱟᱛᱷ ᱢᱩᱨᱢᱩ 121 ᱛᱚᱢᱚ ᱡᱚᱱᱢᱚ ᱫᱤᱵᱚᱥ ᱢᱮᱱᱛᱮ᱾ ᱟᱫᱚ ᱡᱟᱦᱟᱸ 5/5/1905 ᱦᱤᱥᱟᱹᱵ ᱛᱮ ᱢᱮᱱ ᱜᱟᱱ ᱞᱮᱠᱷᱟᱱ, ᱚᱸᱰᱮ ᱠᱚ ᱢᱮᱱᱮᱫᱼᱟ ᱛᱟᱵᱚ ᱵᱟᱹᱭᱥᱟᱹᱠᱷ ᱠᱩᱱᱟᱹᱢᱤ ᱢᱮᱱᱛᱮ, ᱦᱚᱲ ᱵᱟᱹᱭᱥᱟᱹᱠᱷ ᱠᱩᱱᱟᱹᱢᱤ ᱨᱮᱦᱚᱸ ᱠᱚ ᱢᱟᱱᱟᱣ ᱜᱮᱭᱟ᱾ ᱟᱨ ᱚᱱᱟ ᱞᱮᱠᱟ ᱟᱵᱚ ᱟᱹᱰᱤ ᱜᱟᱱ ᱥᱚᱝᱜᱚᱴᱷᱚᱱ ᱵᱟᱝ ᱱᱚᱝᱠᱟ ᱵᱩᱫᱽᱫᱷᱤᱡᱤᱵᱤ, ᱪᱟᱹᱠᱨᱤᱡᱤᱵᱤ, ᱩᱱᱠᱩ ᱠᱚᱦᱚᱸ ᱟᱠᱚ ᱱᱤᱡᱮᱨ ᱚᱲᱟᱜ ᱠᱚᱨᱮ ᱦᱚᱸᱠᱚ ᱢᱟᱱᱟᱣᱮᱫᱼᱟ 5/5/1905 ᱦᱤᱥᱟᱹᱵ᱾ ᱟᱫᱚ ᱟᱹᱰᱤ ᱜᱟᱱ ᱜᱮ ᱪᱤᱛᱟᱹᱨ ᱧᱮᱞᱚᱜ ᱠᱟᱱᱟ᱾ 1905 ᱨᱮᱭᱟᱜ ᱡᱟᱦᱟᱸ 5/5 ᱡᱚᱱᱢᱚ ᱫᱤᱱ, ᱚᱱᱟ ᱦᱚᱸᱠᱚ ᱢᱟᱱᱟᱣᱮᱫ ᱜᱮᱭᱟ, ᱚᱱᱟ ᱦᱚᱸ ᱴᱷᱤᱠ ᱜᱮᱭᱟ᱾ ᱟᱨ ᱵᱟᱝ ᱵᱟᱹᱭᱥᱟᱹᱠᱷ ᱠᱩᱱᱟᱹᱢᱤ ᱠᱚ ᱢᱮᱱ, ᱚᱱᱟ ᱦᱚᱸ ᱴᱷᱤᱠ ᱜᱮᱭᱟ᱾ ᱟᱫᱚ ᱜᱚᱢᱠᱮ ᱛᱟᱹᱠᱤᱱ ᱟᱵᱚ ᱡᱟᱦᱟᱸ ᱠᱤᱱ ᱪᱮᱫ ᱟᱠᱟᱫ ᱵᱚᱱ, ᱢᱮᱡᱤᱠ ᱛᱮᱫᱚ ᱵᱟᱵᱚ ᱪᱟᱞᱟᱜᱼᱟ, ᱞᱚᱡᱤᱠ ᱛᱮᱵᱚ ᱪᱟᱞᱟᱜᱼᱟ᱾ ᱞᱚᱡᱤᱠ ᱫᱚ ᱱᱚᱣᱟ ᱠᱟᱱᱟ, ᱟᱹᱵᱤᱱ 5/5/1905 ᱡᱚᱱᱢᱚ ᱫᱤᱱ ᱫᱚ ᱥᱟᱨᱴᱤᱯᱷᱤᱠᱮᱴ ᱨᱮ ᱚᱞ ᱟᱠᱟᱱᱟ, ᱚᱱᱟ ᱜᱮ ᱦᱩᱭᱩᱜ ᱠᱟᱱᱟ ᱞᱚᱡᱤᱠ, ᱚᱱᱟ ᱫᱚ ᱞᱤᱜᱟᱞᱤ ᱠᱟᱱᱟ᱾ ᱟᱫᱚ ᱵᱟᱹᱭᱥᱟᱹᱠᱷ ᱠᱩᱱᱟᱹᱢᱤ ᱫᱚ ᱯᱨᱚᱢᱟᱬ ᱵᱟᱹᱵᱤᱱ ᱮᱢ ᱫᱟᱲᱮᱭᱟᱜᱼᱟ, ᱪᱮᱠᱟᱛᱮ? ᱚᱱᱟ ᱨᱮᱫᱚ ᱚᱠᱟ ᱨᱮᱦᱚᱸ ᱚᱞ ᱛᱚᱞ ᱜᱮ ᱵᱟᱹᱱᱩᱜᱼᱟ᱾ ᱟᱫᱚ 5/5 ᱫᱚ ᱟᱹᱠᱤᱱᱟᱜ ᱥᱟᱨᱴᱤᱯᱷᱤᱠᱮᱴ ᱨᱮᱦᱚᱸ ᱚᱞ ᱛᱚᱞ ᱢᱮᱱᱟᱜᱼᱟ ᱡᱮ ᱡᱚᱱᱢᱚ ᱛᱟᱹᱨᱤᱠᱷ ᱫᱚ ᱛᱟᱹᱠᱤᱱ 5/5/1905᱾ ᱡᱟᱦᱟᱸ ᱦᱚᱸ ᱱᱚᱣᱟ ᱦᱤᱥᱟᱹᱵ ᱛᱮ ᱤᱧᱟᱹᱜ ᱫᱚ ᱢᱮᱱ ᱫᱚ 5/5 ᱫᱚ ᱮᱠᱵᱟᱨ 100 ᱠᱷᱚᱡᱟᱜ 100 ᱠᱚᱨᱮᱠᱴ᱾ ᱱᱚᱣᱟ ᱨᱮᱫᱚ ᱚᱠᱚᱭ ᱦᱚᱸ ᱵᱟᱭ ᱪᱮᱫ ᱫᱟᱲᱮᱭᱟᱜᱼᱟ᱾ ᱛᱚᱵᱮ ᱱᱚᱣᱟ ᱜᱮ ᱢᱟᱱᱟᱣ ᱨᱮᱭᱟᱜ ᱫᱚ ᱦᱚᱠ ᱠᱟᱱᱟ᱾ ᱡᱟᱦᱟᱸ ᱜᱮ ᱦᱳᱠ, ᱱᱚᱣᱟ ᱩᱲᱤᱥᱥᱟ ᱨᱮᱭᱟᱜ ᱵᱷᱩᱵᱽᱱᱮᱥᱚᱨ ᱠᱚᱨᱮ ᱦᱚᱸ ᱡᱟᱭᱜᱟ ᱡᱟᱭᱜᱟ ᱨᱮᱠᱚ ᱢᱟᱱᱟᱣ ᱟᱠᱟᱫ ᱜᱮᱭᱟ᱾ ᱱᱚᱰᱮ ᱦᱚᱸ 5 ᱛᱟᱹᱨᱤᱠᱷ ᱱᱚᱰᱮ ᱢᱮᱱᱟᱜᱼᱟ ᱨᱟᱡᱽᱜᱟᱲ ᱡᱟᱦᱮᱨ ᱟᱭᱳ ᱢᱚᱦᱟᱨᱟᱡᱽ ᱥᱚᱢᱤᱛᱤ, ᱚᱸᱰᱮ ᱦᱚᱸ ᱪᱟᱞᱟᱣ ᱞᱮᱱᱟ᱾ ᱚᱸᱰᱮ ᱦᱚᱸ ᱟᱞᱮ 5 ᱛᱟᱹᱨᱤᱠᱷ ᱜᱮᱞᱮ ᱢᱟᱱᱟᱣ ᱠᱮᱫᱟ᱾ ᱥᱮᱫᱟᱭ ᱠᱷᱚᱱᱟᱜ ᱱᱩᱠᱩ ᱫᱚ 5 ᱛᱟᱹᱨᱤᱠᱷ ᱠᱚ ᱢᱟᱱᱟᱣᱟ᱾ ᱟᱨ ᱱᱚᱣᱟ ᱨᱮᱫᱚ ᱮᱦᱚᱵ ᱠᱷᱚᱱᱟᱜ ᱤᱧ ᱢᱮᱥᱟ ᱦᱮᱡ ᱟᱠᱟᱱᱟ 5-5᱾ ᱡᱟᱦᱟᱸ ᱦᱚᱸ ᱱᱚᱣᱟ ᱫᱚ ᱞᱚᱡᱤᱠ ᱢᱮᱱᱛᱮ ᱩᱭᱦᱟᱹᱨ ᱠᱟᱛᱮ ᱱᱚᱰᱮ ᱦᱚᱸ ᱯᱨᱟᱭ ᱞᱤᱧ ᱥᱮᱱᱚᱜ ᱜᱮᱭᱟ᱾ ᱟᱫᱚ ᱚᱱᱮ ᱚᱱᱠᱟ ᱠᱟᱛᱷᱟ, ᱡᱟᱦᱟᱸ ᱱᱤᱛ ᱧᱮᱞᱚᱜ ᱠᱟᱱᱟ, ᱟᱵᱚ ᱫᱚ ᱱᱚᱣᱟ ᱫᱚ ᱯᱩᱨᱟᱹ ᱠᱚᱨᱮᱠᱴ ᱢᱮᱱᱛᱮ ᱱᱤᱛᱚᱜ ᱵᱚ ᱢᱟᱱᱟᱣᱮᱫ ᱠᱟᱱᱟ᱾ ᱟᱨ ᱱᱚᱣᱟ ᱜᱮ ᱦᱟᱸᱜ ᱦᱚᱲ ᱢᱤᱫ ᱫᱤᱱ ᱦᱤᱞᱳᱜ ᱠᱚ ᱢᱟᱱᱟᱣᱟ᱾ ᱟᱫᱚ ᱦᱚᱲ ᱫᱚ ᱟᱹᱰᱤ ᱞᱮᱠᱟ, ᱟᱹᱰᱤ ᱞᱮᱠᱟ ᱡᱩᱠᱛᱤ ᱠᱚ ᱛᱚᱨᱠᱚᱭᱟᱠᱚ, ᱡᱮ ᱱᱚᱣᱟ ᱫᱚ ᱵᱟᱭ ᱦᱩᱭᱩᱜᱼᱟ, ᱱᱚᱣᱟ ᱫᱚ ᱱᱚᱝᱠᱟ, ᱤᱱᱟᱹ ᱦᱤᱞᱳᱜ ᱫᱚ ᱵᱟᱭ ᱛᱟᱦᱮᱸ ᱠᱟᱱᱟ, ᱚᱱᱟ ᱠᱚᱫᱚ ᱯᱷᱟᱞᱛᱩ ᱠᱟᱛᱷᱟ᱾ ᱡᱟᱦᱟᱸ ᱢᱮᱱᱟᱜᱼᱟ ᱨᱮᱠᱚᱨᱰ ᱨᱮ, ᱚᱱᱟ ᱦᱩᱭᱩᱜ ᱠᱟᱱᱟ ᱠᱚᱨᱮᱠᱴ᱾ ᱡᱟᱦᱟᱸ ᱜᱮ ᱦᱳᱠ, ᱟᱹᱰᱤ ᱱᱟᱯᱟᱭ ᱜᱮ ᱜᱚᱴᱟ ᱫᱤᱥᱚᱢ ᱠᱚ ᱢᱟᱱᱟᱣ ᱠᱮᱜᱼᱟ᱾ ᱟᱵᱚ ᱡᱟᱦᱟᱸ ᱥᱟᱛ ᱨᱟᱡᱽ ᱨᱮ ᱱᱤᱛᱚᱜ ᱢᱮᱱᱟᱜ ᱟᱠᱟᱫ ᱵᱚᱱᱟ, ᱟᱵᱚ ᱞᱮᱠᱟᱜᱮ ᱡᱚᱛᱚ ᱚᱱᱠᱟ ᱜᱮᱠᱚ ᱢᱟᱱᱟᱣᱟ᱾ ᱟᱨ ᱡᱟᱦᱟᱸ ᱦᱚᱸ ᱱᱚᱣᱟ ᱪᱮᱛᱟᱱ ᱨᱮᱢᱟ ᱟᱹᱰᱤ ᱜᱟᱱ ᱢᱮᱱᱟᱜ ᱜᱮᱭᱟ ᱱᱟᱦᱟᱜ, ᱱᱚᱣᱟ ᱠᱚ ᱚᱞ ᱪᱤᱠᱤ ᱨᱮᱠᱚ ᱥᱟᱹᱨᱤ ᱟᱠᱟᱱᱟ ᱟᱨ ᱮᱴᱟᱜ ᱠᱚᱢᱟ 100 ᱥᱮᱨᱢᱟ ᱠᱚ ᱢᱟᱱᱟᱣᱟ ᱱᱟᱦᱟᱜ᱾ ᱛᱚ ᱚᱱᱟ ᱛᱤᱱᱟᱹᱜ ᱡᱳᱨ ᱛᱟᱠᱚ ᱥᱚᱯᱷᱚᱞ ᱦᱩᱭᱩᱜ ᱠᱟᱱᱟ, ᱛᱤᱱᱟᱹᱜ ᱡᱳᱨ ᱠᱚ ᱰᱮᱵᱷᱞᱚᱯ ᱟᱠᱟᱫᱟ, ᱚᱱᱟ ᱫᱚ ᱥᱚᱝᱜᱚᱴᱷᱚᱱ ᱠᱚᱜᱮ ᱠᱚ ᱢᱮᱱ ᱫᱟᱲᱮᱭᱟᱜᱼᱟ ᱟᱠᱚ ᱟᱠᱚ ᱵᱷᱤᱛᱨᱤ ᱨᱮ᱾ ᱟᱨ ᱟᱵᱚᱣᱟᱜ ᱢᱮᱱ ᱫᱚ ᱦᱩᱭᱩᱜ ᱠᱟᱱᱟ, ᱚᱞ ᱪᱤᱠᱤᱢ ᱵᱟᱧᱪᱟᱣ ᱠᱷᱟᱱ ᱫᱚ ᱵᱷᱟᱥᱟ ᱢᱟᱲᱟᱝ ᱵᱟᱧᱪᱟᱣ ᱛᱟᱦᱮᱸ ᱫᱚᱨᱠᱟᱨ᱾ ᱛᱮᱬᱩ ᱵᱷᱟᱥᱟ ᱫᱚ ᱱᱤᱦᱟᱹᱛᱤ ᱫᱚᱨᱠᱟᱨ᱾ ᱵᱷᱟᱥᱟ ᱛᱟᱢ ᱵᱟᱧᱪᱟᱜ ᱠᱷᱟᱱ ᱚᱞ ᱪᱤᱠᱤ ᱵᱟᱧᱪᱟᱜᱼᱟ, ᱢᱟᱹᱡᱷᱤ ᱯᱟᱨᱜᱟᱱᱟ ᱠᱚ ᱵᱟᱧᱪᱟᱜᱼᱟ, ᱱᱟᱭᱠᱮ ᱠᱚ ᱵᱟᱧᱪᱟᱜᱼᱟ᱾ ᱵᱷᱟᱥᱟ ᱵᱟᱭ ᱵᱟᱧᱪᱟᱜ ᱠᱷᱟᱱ ᱟᱢ ᱦᱚᱸᱢ ᱟᱫᱚᱜᱼᱟ, ᱫᱷᱚᱨᱚᱢ ᱦᱚᱸᱛᱟᱢ ᱟᱫᱚᱜ, ᱵᱷᱟᱥᱟ ᱦᱚᱸᱛᱟᱢ ᱟᱫᱚᱜ, ᱟᱨ ᱚᱞ ᱪᱤᱠᱤ ᱦᱚᱸᱛᱟᱢ ᱟᱫᱚᱜ᱾ ᱡᱟᱦᱟᱸ ᱜᱮ ᱦᱳᱠ, ᱚᱠᱚᱭ ᱚᱠᱟᱭ ᱩᱭᱦᱟᱹᱨ ᱫᱟᱲᱮᱭᱟᱜ ᱠᱟᱱᱟ, ᱩᱭᱦᱟᱹᱨ ᱦᱚᱪᱚᱱ ᱠᱚ᱾ ᱛᱟᱦᱞᱮ ᱜᱚᱢᱠᱮ ᱛᱟᱹᱠᱤᱱᱟᱜ ᱟᱹᱭᱩᱨ ᱛᱮ ᱟᱵᱚ ᱡᱟᱦᱟᱸ ᱫᱤᱜᱽᱫᱚᱨᱥᱚᱱ ᱠᱤᱱ ᱮᱢ ᱟᱠᱟᱫ, ᱚᱱᱟ ᱫᱚ ᱤᱧ ᱫᱩᱧ ᱢᱮᱱᱟ ᱯᱩᱨᱟᱹ 100 ᱠᱮ 100 ᱴᱷᱤᱠ ᱨᱟᱥᱛᱟ᱾ ᱱᱚᱣᱟ ᱜᱮ ᱚᱱᱩᱥᱚᱨᱚᱱ ᱞᱮᱠᱷᱟᱱ ᱟᱵᱚ ᱢᱤᱫ ᱫᱤᱱ ᱦᱤᱞᱳᱜ ᱵᱚ ᱵᱟᱧᱪᱟᱣ ᱫᱟᱲᱮᱭᱟᱜᱼᱟ᱾ ᱱᱚᱣᱟ ᱢᱤᱫᱴᱟᱝ ᱛᱤᱧ᱾ ᱟᱫᱚ ᱫᱤᱛᱤᱭᱚ ᱠᱟᱛᱷᱟ ᱟᱨ ᱢᱤᱫᱴᱟᱝ ᱤᱧ ᱢᱮᱱᱟ, ᱛᱚ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱨᱮ ᱡᱟᱦᱟᱸ ᱵᱟᱨᱤᱯᱟᱫᱟ ᱡᱳᱱᱟᱞ ᱵᱚ ᱢᱮᱱ, ᱚᱱᱟ ᱛᱮᱦᱮᱧ ᱯᱮᱯᱚᱨ ᱨᱮ ᱚᱰᱚᱠ ᱟᱠᱟᱱᱟ᱾ ᱟᱫᱚ ᱚᱱᱟ ᱛᱮᱦᱮᱧᱟᱜ ᱯᱮᱯᱚᱨ ᱨᱮᱜᱮ ᱯᱨᱮᱥ ᱵᱤᱡᱽᱧᱚᱯᱛᱤ ᱠᱟᱱᱟ᱾ ᱟᱫᱚ ᱱᱚᱣᱟ ᱯᱮᱯᱚᱨ ᱨᱮᱱᱟᱜ ᱧᱩᱛᱩᱢ ᱦᱩᱭᱩᱜ ᱠᱟᱱᱟ ᱢᱟᱴᱤᱨᱚ ᱡᱟᱜᱽᱨᱩᱛ᱾ ᱟᱫᱚ ᱱᱚᱣᱟ ᱫᱚ ᱱᱚᱝᱠᱟᱱ ᱡᱤᱱᱤᱥ ᱠᱟᱱᱟ, 9 ᱛᱟᱹᱨᱤᱠᱷ ᱡᱟᱦᱟᱱᱟᱜ ᱳᱰᱤᱥᱟ ᱯᱨᱚᱫᱮᱥ ᱨᱮᱭᱟᱜ ᱡᱟᱦᱟᱸ ᱛᱟᱵᱚ ᱢᱤᱫᱴᱟᱝ ᱡᱳᱱᱟᱞ ᱵᱚ ᱵᱮᱱᱟᱣ ᱟᱠᱟᱫᱼᱟ, ᱵᱟᱨᱤᱯᱟᱫᱟ ᱡᱳᱱᱟᱞ᱾ ᱟᱨ ᱚᱱᱟ ᱨᱤᱱᱤᱡ ᱦᱮᱰ ᱫᱚ ᱛᱟᱵᱚ ᱦᱩᱭᱩᱜ ᱠᱟᱱᱟ ᱫᱤᱥᱚᱢ ᱯᱟᱨᱜᱟᱱᱟ ᱦᱤᱥᱟᱹᱵ ᱛᱮ ᱱᱟᱨᱟᱱ ᱢᱩᱨᱢᱩ, ᱟᱨ ᱵᱷᱟᱭᱤᱥ ᱯᱨᱮᱥᱤᱰᱮᱱᱴ ᱟᱵᱚᱭᱤᱡ ᱵᱤᱠᱟᱥ ᱦᱮᱢᱵᱨᱚᱢ ᱛᱤᱠᱤᱱ, ᱟᱨ ᱚᱱᱭᱟᱱ ᱠᱚ ᱟᱵᱚᱨᱮᱱ ᱟᱹᱭᱩᱨᱤᱭᱟᱹ ᱱᱮᱛᱟ ᱠᱚ ᱢᱮᱱᱟᱜ ᱟᱠᱟᱫ ᱠᱚᱣᱟ᱾ ᱟᱫᱚ ᱱᱚᱣᱟ ᱯᱨᱮᱥ ᱵᱤᱡᱽᱧᱚᱯᱛᱤ ᱨᱮ ᱯᱨᱚᱠᱟᱥ ᱟᱠᱟᱱᱟ, ᱚᱱᱟ ᱢᱟ ᱤᱭᱟᱹ, ᱢᱟᱱᱮ ᱦᱤᱱᱫᱩ ᱦᱚᱲᱟᱜ ᱤᱭᱟᱹ ᱠᱚᱛᱮ ᱠᱚ ᱵᱮᱱᱟᱣ ᱠᱟᱜ ᱠᱚᱣᱟ ᱢᱤᱥᱟᱭᱤᱞ ᱠᱚ᱾ ᱟᱨ ᱛᱟᱨᱯᱚᱨᱮ ᱱᱚᱜᱼᱚᱭ ᱡᱮ ᱟᱯᱷᱜᱟᱱᱤᱥᱛᱟᱱ, ᱱᱤᱛᱚᱜ ᱯᱟᱠᱤᱥᱛᱟᱱ ᱟᱯᱷᱜᱟᱱᱤᱥᱛᱟᱱ ᱱᱤᱛᱚᱜ ᱵᱟᱠᱚ ᱯᱚᱴᱟᱜ ᱠᱟᱱᱟ ᱠᱚ, ᱦᱮᱸ᱾ ᱟᱯᱷᱜᱟᱱᱤᱥᱛᱟᱱ ᱨᱮ ᱦᱤᱱᱫᱩ ᱜᱮᱠᱚ ᱛᱟᱦᱮᱸ ᱠᱟᱱᱟ᱾ ᱟᱪᱪᱷᱟ, ᱵᱤᱱᱫᱩ ᱦᱮᱢᱵᱨᱚᱢ ᱜᱚᱢᱠᱮ, ᱢᱩᱥᱚᱞᱢᱟᱱ ᱠᱚ ᱚᱱᱛᱮ ᱟᱥᱛᱮ ᱟᱥᱛᱮ ᱚᱱᱠᱟ ᱠᱚ ᱜᱤᱫᱽᱨᱟᱹ ᱠᱚ ᱱᱚᱝᱠᱟ ᱵᱚᱱ ᱞᱟᱥᱴ ᱦᱤᱱᱫᱩ ᱵᱚᱱ ᱠᱚ ᱵᱚᱱ ᱜᱤᱫᱽᱨᱟᱹ ᱵᱤᱱᱫᱩ ᱦᱮᱢᱵᱨᱚᱢ ᱜᱚᱢᱠᱮ ᱫᱟᱱᱠᱤᱭᱟ, ᱟᱹᱵᱤᱱᱟᱜ ᱢᱳᱵᱟᱭᱤᱞ, ᱟᱹᱵᱤᱱᱟᱜ ᱚᱱᱟᱛᱮ ᱚᱸᱰᱮ ᱦᱤᱱᱫᱩ ᱠᱚ ᱛᱟᱦᱮᱸ ᱠᱟᱱᱟ, ᱚᱸᱰᱮ ᱦᱮᱞᱳ᱾ ᱦᱤᱱᱫᱩ ᱜᱮ ᱤᱭᱟᱹ ᱛᱟᱦᱮᱸ ᱠᱟᱱᱟ, ᱚᱸᱰᱮ ᱤᱭᱟᱹ ᱜᱮ ᱯᱨᱟᱭᱤᱢ ᱢᱤᱱᱤᱥᱴᱟᱨ ᱪᱮ ᱤᱭᱟᱹ ᱨᱟᱥᱴᱨᱚᱯᱚᱛᱤ ᱠᱚ ᱦᱤᱱᱫᱩ ᱜᱮᱠᱚ ᱛᱟᱦᱮᱸ ᱠᱟᱱᱟ, ᱠᱟᱥᱢᱤᱨ ᱯᱚᱱᱰᱤᱛ ᱠᱚ ᱛᱟᱦᱮᱸ ᱠᱟᱱ ᱛᱟᱦᱮᱱᱟ ᱟᱯᱷᱜᱟᱱᱤᱥᱛᱟᱱ ᱨᱮ᱾ ᱟᱹᱵᱤᱱᱟᱜ ᱢᱟᱭᱤᱠ ᱠᱷᱩᱞᱟᱹᱣ ᱟᱠᱟᱱᱟ, ᱛᱟᱨᱯᱚᱨᱮ ᱵᱟᱝᱞᱟ ᱦᱮᱞᱳ, ᱵᱤᱱᱫᱩ ᱦᱮᱢᱵᱨᱚᱢ ᱜᱚᱢᱠᱮ, ᱟᱹᱵᱤᱱᱟᱜ ᱢᱳᱵᱟᱭᱤᱞ, ᱟᱹᱵᱤᱱ ᱢᱟᱭᱤᱠ ᱠᱷᱩᱞᱟᱹᱣ ᱜᱮᱭᱟ, ᱦᱳᱭ ᱛᱟᱹᱵᱤᱱ ᱰᱤᱥᱴᱟᱵᱚᱜ ᱠᱟᱱᱟ ᱨᱚᱲ ᱨᱮ᱾ ᱦᱮᱸ, ᱟᱫᱚ ᱚᱱᱟ ᱵᱤᱡᱽᱧᱚᱯᱛᱤ ᱫᱚ ᱱᱚᱣᱟ ᱠᱟᱱᱟ, 9 ᱢᱮ 2025, ᱵᱟᱨᱤᱯᱚᱫᱟ ᱨᱮᱭᱟᱜ ᱵᱟᱝᱨᱤᱯᱚᱥᱤ ᱥᱚᱵ ᱰᱤᱵᱷᱤᱡᱚᱱ ᱨᱮ ᱟᱵᱚᱣᱟᱜ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱦᱩᱭᱩᱜᱼᱟ᱾ ᱚᱱᱟ ᱪᱮᱛᱟᱱ ᱨᱮ ᱫᱟᱱᱟᱱ ᱜᱚᱢᱠᱮ ᱛᱤᱠᱤᱱ ᱥᱮᱱ ᱠᱟᱛᱮ ᱵᱟᱨᱤᱯᱚᱫᱟ ᱵᱟᱝ ᱢᱚᱭᱩᱨᱵᱷᱚᱸᱡᱽ ᱨᱤᱱᱤᱡ ᱮᱥᱯᱤ ᱯᱚᱨᱢᱤᱥᱚᱱ ᱠᱷᱟᱹᱛᱤᱨ ᱛᱮ ᱫᱚᱨᱠᱷᱟᱥᱛᱚ ᱠᱤᱱ ᱮᱢ ᱟᱠᱟᱣᱟᱫᱮᱭᱟ ᱡᱮ ᱟᱞᱮ ᱱᱤᱭᱟᱹ ᱦᱤᱞᱳᱜ ᱱᱚᱣᱟ ᱡᱟᱭᱜᱟ ᱨᱮ ᱵᱟᱝᱨᱤᱯᱚᱥᱤ ᱨᱮᱭᱟᱜ ᱢᱤᱫᱴᱟᱝ ᱥᱚᱨᱚᱥᱚᱛᱤ ᱥᱤᱥᱩ ᱢᱚᱱᱫᱤᱨ ᱯᱚᱲᱤᱭᱟ ᱢᱮᱱᱟᱜᱼᱟ, ᱚᱸᱰᱮ ᱟᱞᱮ ᱞᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱞᱮ ᱠᱚᱨᱟᱣᱟ᱾ ᱟᱫᱚ ᱚᱱᱟ ᱠᱷᱟᱹᱛᱤᱨ ᱛᱮ ᱟᱞᱮ ᱯᱚᱨᱢᱤᱥᱚᱱ ᱫᱚᱨᱠᱟᱨ ᱟᱨ ᱯᱩᱞᱤᱥ ᱠᱚᱣᱟᱜ ᱦᱚᱸ ᱜᱚᱲᱚ ᱫᱚᱨᱠᱟᱨ᱾ ᱟᱫᱚ ᱚᱱᱟ ᱪᱮᱛᱟᱱ ᱨᱮ ᱱᱚᱝᱠᱟ ᱪᱮᱦᱨᱟ ᱠᱤᱱ ᱚᱞ ᱟᱠᱟᱫᱼᱟ, ᱚᱱᱟ ᱡᱟᱦᱟᱸ ᱵᱷᱮᱡᱟ ᱟᱠᱟᱱᱟ ᱟᱵᱚᱣᱟᱜ ᱦᱳᱣᱟᱴᱥᱮᱯ ᱠᱚᱨᱮ, ᱡᱮ ᱥᱟᱱᱛᱟᱲ ᱥᱚᱢᱟᱡᱽ ᱛᱮᱦᱮᱧ ᱫᱷᱟᱹᱨᱤᱡ ᱛᱮ ᱢᱟᱱᱮ ᱱᱚᱝᱠᱟ ᱚᱵᱚᱥᱛᱷᱟ ᱨᱮ ᱢᱮᱱᱟᱜ ᱟᱠᱟᱫ ᱠᱚᱣᱟ ᱡᱮ ᱦᱚᱲ ᱫᱚ ᱵᱮᱥ ᱦᱚᱨ ᱰᱟᱦᱟᱨ ᱛᱮ ᱵᱟᱠᱚ ᱤᱫᱤᱭᱮᱫ ᱠᱚᱣᱟ᱾ ᱱᱤᱛᱚᱜ ᱱᱚᱝᱠᱟ ᱨᱩᱢᱩᱜ, ᱵᱩᱞᱩᱜ, ᱰᱟᱸᱰᱚᱢ, ᱵᱟᱨᱚᱱ, ᱱᱚᱜᱼᱚ ᱱᱚᱣᱟ ᱠᱚᱜᱮ ᱪᱟᱹᱞᱩ ᱟᱠᱟᱱᱟ᱾ ᱠᱤᱱᱛᱩ ᱱᱚᱣᱟ ᱠᱚ ᱡᱮᱛᱮ ᱯᱨᱚᱠᱟᱨ ᱠᱩᱯᱨᱚᱛᱷᱟ ᱢᱮᱱᱟᱜᱼᱟ ᱟᱹᱫᱤᱵᱟᱹᱥᱤ ᱵᱟᱝ ᱥᱟᱱᱛᱟᱲ ᱥᱚᱢᱟᱡᱽ ᱨᱮ, ᱚᱱᱟ ᱠᱚ ᱯᱚᱴᱟᱣ ᱞᱟᱹᱜᱤᱫ ᱛᱮ ᱟᱞᱮ ᱥᱟᱱᱛᱟᱲ ᱥᱚᱢᱟᱡᱽ ᱴᱷᱤᱠ ᱦᱚᱨᱛᱮ ᱟᱹᱜᱩ ᱠᱚ ᱞᱟᱹᱜᱤᱫ ᱛᱮ ᱥᱮᱸᱜᱮᱞ ᱥᱚᱢᱟᱡᱽ ᱨᱤᱱᱤᱡ ᱡᱟᱦᱟᱸᱭ ᱠᱤ ᱨᱟᱥᱴᱨᱤᱭᱚ ᱚᱫᱷᱭᱚᱠᱥᱚ ᱢᱟᱹᱱ ᱥᱟᱞᱠᱷᱟᱱ ᱢᱩᱨᱢᱩ ᱛᱤᱠᱤᱱᱟᱜ ᱫᱤᱜᱽᱫᱚᱨᱥᱚᱱ, ᱟᱭᱰᱤᱭᱳᱞᱚᱡᱤ ᱤᱫᱤ ᱛᱮ ᱟᱞᱮ ᱱᱚᱜᱼᱚ ᱱᱚᱣᱟ ᱠᱚᱞᱮ ᱠᱟᱹᱢᱤ ᱠᱟᱱᱟ᱾ ᱱᱤᱛᱚᱜ ᱥᱚᱢᱟᱡᱽ ᱨᱮ ᱪᱟᱹᱞᱩ ᱟᱠᱟᱱᱟ ᱡᱟᱦᱟᱱᱟᱜ ᱜᱮ, ᱠᱚᱸᱜᱟᱨ ᱠᱳᱰ ᱠᱚ ᱵᱟᱹᱭᱥᱟᱹᱣ ᱠᱮᱫ ᱜᱮ, ᱟᱠᱚ ᱢᱚᱱ ᱤᱪᱪᱷᱟ ᱰᱟᱸᱰᱚᱢ ᱢᱮᱭᱟᱭ, ᱵᱟᱨᱚᱱ ᱢᱮᱭᱟᱭ, ᱵᱚᱦᱤᱥᱠᱟᱨ ᱢᱮᱭᱟᱭ, ᱟᱨ ᱰᱟᱹᱦᱲᱤ ᱠᱚᱠᱚ ᱯᱟᱱᱛᱮ ᱠᱚᱛᱮ ᱰᱟᱹᱦᱲᱤ ᱠᱚᱠᱚ ᱠᱩᱴᱟᱹᱢ ᱜᱚᱡ ᱠᱚᱣᱟ᱾ ᱠᱩᱲᱤ ᱠᱚ ᱟᱠᱚᱣᱟᱜ ᱚᱫᱷᱤᱠᱟᱨ ᱠᱚ ᱪᱷᱤᱱᱱᱚᱭᱟ, ᱩᱱᱠᱩᱣᱟᱜ ᱪᱮᱫ ᱦᱚᱸ ᱚᱫᱷᱤᱠᱟᱨ ᱜᱮ ᱛᱟᱠᱚ ᱵᱟᱹᱱᱩᱜᱼᱟ᱾ ᱱᱚᱜᱼᱚ ᱱᱚᱝᱠᱟ ᱢᱟᱱᱮ ᱠᱩᱯᱨᱚᱛᱷᱟ ᱠᱟᱹᱢᱤ ᱨᱮ ᱱᱩᱠᱩ ᱥᱟᱱᱛᱟᱲ ᱥᱚᱢᱟᱡᱽ ᱵᱩᱰᱟᱹᱣ ᱠᱟᱛᱮ ᱢᱮᱱᱟᱜ ᱠᱚᱣᱟ᱾ ᱱᱚᱜᱼᱚ ᱱᱚᱣᱟ ᱠᱚ ᱪᱮᱫ ᱞᱮᱠᱟᱛᱮ ᱟᱞᱮ ᱞᱮ ᱯᱚᱴᱟᱣᱟ, ᱱᱚᱜᱼᱚ ᱱᱚᱣᱟ ᱜᱮ ᱟᱞᱮᱭᱤᱡ ᱜᱚᱢᱠᱮ ᱦᱚᱛᱮᱡ ᱛᱮ ᱠᱟᱹᱢᱤ ᱦᱚᱨᱟ ᱥᱟᱛ ᱨᱟᱡᱽ ᱨᱮ ᱪᱟᱹᱞᱩ ᱟᱠᱟᱱᱟ᱾ ᱠᱳᱱᱳ ᱱᱤᱥᱟ ᱫᱨᱚᱵᱽᱵᱚ ᱢᱤᱫᱴᱟᱝ ᱠᱷᱟᱨᱟᱯ ᱡᱤᱱᱤᱥ ᱠᱟᱱᱟ᱾ ᱱᱤᱥᱟ ᱫᱨᱚᱵᱚ ᱡᱚᱛᱚᱣᱟᱜ ᱨᱮᱜᱮ ᱟᱠᱚ ᱫᱚ ᱯᱩᱡᱟ ᱚᱨᱪᱚᱱᱟ, ᱪᱮᱫ ᱠᱚ ᱢᱮᱱᱟ, ᱪᱷᱩᱛ ᱪᱷᱟᱹᱴᱭᱟᱹᱨ ᱵᱷᱟᱸᱰᱟᱱ ᱛᱮᱞᱢᱟᱦᱟᱱ ᱨᱮ ᱦᱟᱺᱰᱤ ᱠᱚ ᱧᱩᱭᱟ᱾ ᱦᱟᱺᱰᱤ ᱫᱚ ᱦᱚᱲᱢᱚ ᱦᱚᱸ ᱛᱟᱢᱮ ᱠᱷᱟᱨᱟᱯᱟ, ᱥᱚᱢᱟᱡᱽ ᱦᱚᱸ ᱛᱟᱢᱮ ᱱᱚᱥᱴᱚᱭᱟ, ᱯᱚᱨᱤᱵᱟᱨ ᱦᱚᱸ ᱛᱟᱢᱮ ᱱᱚᱥᱴᱚᱭᱟ᱾ ᱛᱚ ᱱᱚᱜᱼᱚ ᱱᱚᱣᱟ ᱠᱚ ᱟᱞᱮᱭᱟᱜ ᱩᱭᱦᱟᱹᱨ ᱛᱮ ᱠᱷᱟᱨᱟᱯ ᱡᱤᱱᱤᱥ ᱤᱫᱤ ᱠᱟᱛᱮ ᱱᱚᱣᱟ ᱠᱚ ᱪᱮᱫ ᱞᱮᱠᱟᱛᱮᱞᱮ ᱠᱚᱨᱟᱣᱟ, ᱱᱚᱜᱼᱚ ᱱᱚᱣᱟ ᱠᱚ ᱞᱟᱹᱜᱤᱫ ᱛᱮ ᱟᱞᱮ ᱛᱮᱦᱮᱧ ᱢᱤᱫᱴᱟᱝ ᱥᱚᱢᱟᱡᱽ ᱥᱩᱥᱟᱹᱨ ᱥᱚᱵᱷᱟ ᱞᱮ ᱠᱚᱨᱟᱣᱟ᱾ ᱟᱫᱚ ᱡᱟᱦᱟᱸ ᱟᱵᱚ ᱜᱚᱢᱠᱮ ᱛᱤᱠᱤᱱ ᱡᱟᱦᱟᱸ ᱛᱤᱱᱟᱹᱜ ᱠᱤᱱ ᱞᱟᱹᱭ ᱟᱠᱟᱫ ᱵᱚᱱᱟ, ᱚᱱᱟ ᱡᱚᱛᱚ ᱠᱤᱱ ᱚᱞ ᱨᱟᱠᱟᱵ ᱟᱠᱟᱫ ᱛᱮ ᱟᱵᱚᱨᱮᱱ ᱱᱮᱛᱟ ᱠᱚ ᱪᱟᱞᱟᱣ ᱠᱟᱛᱮ ᱮᱥᱯᱤ ᱠᱚ ᱮᱢ ᱦᱚᱴᱚ ᱟᱠᱟᱫᱮᱭᱟ ᱫᱟᱹᱵᱤ ᱯᱚᱛᱨᱚ ᱡᱮ ᱟᱞᱮ ᱱᱤᱭᱟᱹ ᱦᱤᱞᱳᱜ ᱢᱤᱴᱤᱝ ᱞᱮ ᱠᱚᱨᱟᱣᱟ ᱟᱨ ᱟᱞᱮ ᱯᱟᱨᱢᱤᱥᱚᱱ ᱮᱢᱟ ᱞᱮᱯᱮ᱾ ᱡᱟᱦᱟᱸ ᱮᱥᱯᱤ ᱡᱩᱫᱤ ᱯᱟᱲᱦᱟᱣᱟᱭ, ᱱᱚᱣᱟᱭ ᱵᱩᱡᱷᱟᱹᱣᱟᱭ, ᱮᱱᱠᱷᱟᱱ ᱫᱚ ᱢᱮᱱᱟ, ᱵᱟᱝ, ᱥᱮᱸᱜᱮᱞ ᱚᱵᱷᱤᱡᱟᱱ ᱡᱟᱦᱟᱸ ᱢᱤᱫᱴᱟᱝ ᱟᱹᱰᱤ ᱵᱮᱥ ᱠᱟᱹᱢᱤ ᱠᱚ ᱠᱟᱹᱢᱤ ᱠᱟᱱᱟ, ᱟᱠᱚ ᱥᱚᱢᱟᱡᱽ ᱨᱮ ᱱᱤᱥᱟ ᱠᱚ ᱠᱚᱴᱟᱣᱟ᱾ ᱱᱤᱛᱚᱜ ᱩᱲᱤᱥᱥᱟ ᱥᱚᱨᱠᱟᱨ ᱵᱟ ᱵᱷᱟᱨᱚᱛ ᱥᱚᱨᱠᱟᱨ ᱦᱚᱸ ᱢᱮᱱᱮᱫᱼᱟ, ᱱᱤᱥᱟ ᱠᱚ ᱠᱚᱴᱟᱣ, ᱥᱩᱥᱟᱹᱨ ᱥᱚᱢᱟᱡᱽ ᱵᱮᱱᱟᱣ ᱯᱮ᱾ ᱛᱚ ᱯᱨᱚᱛᱷᱚᱢ ᱡᱤᱱᱤᱥ, ᱟᱵᱚ ᱥᱚᱢᱟᱡᱽ ᱨᱮ ᱡᱩᱫᱤ ᱫᱩᱥᱤᱛᱚᱭᱮᱫᱟᱭ, ᱮᱱᱠᱷᱟᱱ ᱫᱚ ᱦᱟᱺᱰᱤᱭᱟ ᱵᱚᱫᱚᱞ᱾ ᱱᱚᱣᱟ ᱱᱤᱛ ᱵᱚ ᱠᱚᱴᱟᱣ ᱞᱮᱠᱷᱟᱱ ᱥᱚᱢᱟᱡᱽ ᱫᱚ ᱞᱟᱦᱟ ᱥᱮᱫ ᱪᱟᱞᱟᱜᱼᱟ᱾ ᱟᱨ ᱢᱟᱹᱡᱷᱤ ᱵᱮᱵᱚᱥᱛᱷᱟ ᱨᱮ ᱱᱚᱣᱟ ᱦᱚᱸ ᱚᱞ ᱨᱟᱠᱟᱵ ᱟᱠᱟᱱᱟ, ᱡᱩᱫᱤ ᱱᱚᱣᱟ ᱠᱚᱸᱜᱟᱨ ᱠᱩᱴ ᱵᱟᱹᱭᱥᱟᱹᱣ ᱠᱟᱛᱮ ᱰᱟᱸᱰᱚᱢ, ᱵᱟᱨᱚᱱ, ᱰᱟᱹᱦᱲᱤ ᱯᱟᱱᱛᱮ ᱱᱩᱠᱩ ᱢᱚᱱᱚ ᱤᱪᱪᱷᱟ ᱠᱚ ᱰᱟᱸᱰᱚᱢ ᱠᱚᱣᱟ, ᱢᱚᱱᱚ ᱤᱪᱪᱷᱟ ᱠᱚ ᱵᱟᱨᱚᱱ ᱠᱚᱣᱟ, ᱢᱚᱱᱚ ᱤᱪᱪᱷᱟ ᱠᱚ ᱥᱚᱢᱟᱡᱽ ᱠᱷᱚᱱ ᱠᱚ ᱵᱚᱦᱤଷ୍ᱠᱟᱨ ᱠᱚᱣᱟ᱾ ᱱᱚᱜᱼᱚ ᱱᱚᱣᱟ ᱡᱤᱱᱤᱥ ᱠᱚ ᱡᱩᱫᱤ ᱱᱩᱠᱩ ᱢᱟᱨᱟᱝ ᱢᱟᱨᱟᱝ ᱫᱤᱠᱩ ᱠᱚ ᱵᱩᱡᱷᱟᱹᱣ ᱧᱟᱢᱟ, ᱟᱨᱮ ᱵᱷᱟᱹᱭ, ᱱᱚᱣᱟ ᱠᱚᱫᱚ ᱥᱚᱢᱟᱡᱽ ᱨᱮ ᱱᱮᱛᱟᱨ ᱫᱷᱟᱹᱨᱤᱡ ᱦᱚᱸ ᱱᱩᱠᱩᱣᱟᱜ ᱢᱮᱱᱟᱜ ᱜᱮᱭᱟ᱾ ᱛᱚᱵᱮ ᱱᱚᱣᱟ ᱠᱚᱫᱚ ᱠᱚᱴᱟᱣ ᱫᱚᱨᱠᱟᱨ᱾ ᱛᱚᱵᱮ ᱱᱚᱣᱟ ᱠᱚ ᱟᱞᱮ ᱪᱮᱫ ᱞᱮᱠᱟᱛᱮ ᱠᱚᱴᱟᱣᱟ, ᱱᱚᱣᱟ ᱞᱟᱹᱜᱤᱫ ᱛᱮ ᱟᱞᱮ ᱡᱟᱦᱟᱸᱭ ᱜᱮ ᱥᱚᱢᱟᱡᱽ ᱨᱮᱱ ᱥᱟᱫᱷᱟᱨᱚᱱ ᱵᱚᱨᱜᱚ ᱦᱚᱲ ᱢᱮᱱᱟᱜ ᱠᱚᱣᱟ, ᱱᱩᱠᱩ ᱞᱮ ᱵᱩᱡᱷᱟᱹᱣ ᱠᱟᱛᱮ ᱢᱤᱫᱴᱟᱝ ᱴᱷᱤᱠ ᱨᱟᱥᱛᱟ ᱛᱮᱞᱮ ᱟᱹᱜᱩ ᱠᱚᱣᱟ᱾ ᱱᱚᱣᱟ ᱜᱮ ᱟᱞᱮᱭᱟᱜ ᱦᱩᱭᱩᱜ ᱠᱟᱱᱟ ᱢᱮᱱ ᱩᱫᱽᱫᱮᱥ᱾ ᱟᱫᱚ ᱡᱟᱦᱟᱸ ᱟᱹᱰᱤ ᱱᱟᱯᱟᱭ ᱚᱞ ᱟᱠᱟᱱᱟ, ᱟᱨ ᱡᱟᱦᱟᱸ ᱛᱤᱱᱟᱹᱜ ᱤᱧ ᱯᱟᱲᱦᱟᱣ ᱧᱟᱢ ᱠᱮᱜ ᱟᱹᱧ, ᱵᱩᱡᱷᱟᱹᱣ ᱠᱮᱜ ᱟᱹᱧ, ᱱᱚᱣᱟ ᱜᱮ ᱛᱟᱵᱚᱱ ᱱᱚᱰᱮᱧ ᱞᱟᱹᱭ ᱥᱚᱫᱚᱨ ᱠᱮᱜᱼᱟ᱾ ᱟᱫᱚ ᱱᱟᱨᱟᱭᱚᱱ ᱜᱚᱢᱠᱮ ᱛᱟᱹᱠᱤᱱ ᱦᱚᱸᱧ ᱧᱮᱞᱮᱫ ᱠᱤᱱᱟ, ᱢᱮᱱᱟᱜ ᱠᱤᱱᱟ, ᱚᱠᱟ ᱠᱚᱨᱮ ᱡᱩᱫᱤᱧ ᱵᱟᱹᱜᱤᱭᱟᱜᱼᱟ, ᱮᱱᱠᱷᱟᱱ ᱫᱚ ᱱᱚᱣᱟ ᱠᱚᱠᱤᱱ ᱨᱚᱲ ᱥᱚᱡᱷᱮ ᱢᱟ᱾ ᱟᱨ ᱱᱚᱣᱟ ᱦᱚᱲ ᱠᱚ ᱵᱟᱲᱟᱭ ᱧᱚᱜ ᱢᱟ ᱡᱮ ᱵᱟᱝᱟ, ᱱᱚᱣᱟ ᱠᱟᱛᱷᱟ ᱟᱹᱰᱤ ᱱᱟᱯᱟᱭ ᱜᱮ ᱚᱞ ᱟᱠᱟᱱᱟ, ᱟᱹᱰᱤ ᱱᱟᱯᱟᱭ ᱜᱮ ᱜᱚᱢᱠᱮ ᱛᱟᱹᱠᱤᱱ ᱦᱚᱸᱠᱤᱱ ᱞᱟᱹᱭ ᱥᱚᱫᱚᱨ ᱠᱮᱜᱼᱟ᱾ ᱛᱚ ᱱᱤᱭᱟᱹ ᱜᱮ ᱡᱟᱦᱟᱸ ᱛᱮᱦᱮᱧ ᱞᱤᱧ ᱧᱮᱞ ᱠᱮᱜᱼᱟ, ᱵᱷᱮᱡᱟ ᱟᱠᱟᱱᱟ ᱛᱮᱦᱮᱧᱟᱜ ᱵᱤᱡᱚᱱᱛᱤ ᱯᱨᱮᱥ ᱨᱮ ᱛᱮᱦᱮᱧ ᱜᱮ ᱚᱰᱚᱠ ᱟᱠᱟᱱᱟ᱾ ᱡᱟᱦᱟᱸ ᱦᱚᱸ ᱱᱤᱛᱚᱜ ᱫᱤᱥᱚᱢ ᱦᱚᱲ ᱜᱚᱴᱟ ᱠᱚ ᱧᱮᱞᱟ ᱱᱟᱦᱟᱜ, ᱟᱨ ᱥᱮᱸᱜᱮᱞ ᱥᱚᱢᱟᱡᱽ ᱪᱮᱫ ᱮ ᱠᱟᱹᱢᱤ ᱠᱟᱱᱟ ᱪᱮᱫ ᱵᱟᱝ᱾ ᱟᱫᱚ ᱱᱚᱝᱠᱟ ᱜᱮ ᱟᱨ ᱢᱤᱫᱴᱟᱝ ᱛᱮᱦᱮᱧ ᱧᱮᱞ ᱠᱮᱜᱼᱟ, ᱵᱷᱟᱸᱰᱟᱱ ᱠᱟᱹᱢᱤ ᱦᱚᱸ ᱛᱟᱵᱚ ᱟᱹᱰᱤ ᱪᱮᱦᱨᱟ ᱠᱚ ᱚᱞ ᱟᱠᱟᱫᱼᱟ ᱚᱱᱟᱨᱮ, ᱡᱮ ᱵᱤᱱᱟᱹ ᱦᱟᱺᱰᱤ ᱛᱮ, ᱚᱞᱯᱚ ᱠᱷᱚᱨᱪᱚ ᱛᱮ, ᱚᱞᱯᱚ ᱥᱚᱢᱚᱭ ᱛᱮ ᱵᱷᱟᱸᱰᱟᱱ ᱠᱟᱹᱢᱤ ᱦᱚᱨᱟ ᱦᱩᱭᱩᱜᱼᱟ᱾ ᱮᱱᱠᱷᱟᱱ ᱟᱵᱚᱣᱟᱜ ᱡᱟᱦᱟᱸ ᱞᱟᱜᱟᱛᱟᱨ ᱢᱤᱫᱴᱟᱝ ᱯᱮᱯᱚᱨ ᱨᱮ ᱧᱮᱞᱚᱜᱚᱜ ᱠᱟᱱᱟ, ᱯᱷᱮᱥᱵᱩᱠ ᱨᱮ ᱧᱮᱞᱚᱜᱚᱜ ᱠᱟᱱᱟ, ᱦᱳᱣᱟᱴᱥᱮᱯ ᱨᱮ ᱧᱮᱞᱚᱜᱚᱜ ᱠᱟᱱᱟ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱹᱭᱩᱨ ᱛᱮ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱫᱤᱱ ᱦᱤᱞᱳᱜ ᱜᱮ ᱡᱟᱦᱟᱱᱟᱜ ᱵᱟᱝ ᱡᱟᱦᱟᱱᱟᱜ ᱯᱮᱯᱚᱨ ᱨᱮᱫᱚ ᱵᱤᱱ ᱧᱟᱢ ᱜᱮᱭᱟ ᱥᱮᱸᱜᱮᱞ ᱚᱵᱷᱤᱡᱟᱱᱟᱜ ᱠᱟᱛᱷᱟ, ᱳᱰᱤᱥᱟ ᱯᱨᱚᱫᱮᱥ ᱠᱟᱛᱷᱟ᱾ ᱛᱮᱬᱩ ᱳᱰᱤᱥᱟ ᱯᱨᱚᱫᱮᱥ ᱨᱮ ᱱᱤᱛᱚᱜ ᱯᱨᱟᱭ ᱢᱮᱱ ᱞᱮᱠᱷᱟᱱ ᱫᱚ 90% ᱜᱟᱱ ᱦᱚᱲ ᱫᱚᱠᱚ ᱵᱩᱡᱷᱟᱹᱣ ᱪᱟᱵᱟ ᱠᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱚᱛ ᱵᱚᱨᱥᱚ ᱨᱮ ᱵᱟᱝ, ᱳᱰᱤᱥᱟ ᱨᱮᱦᱚᱸ ᱪᱮᱫ ᱮ ᱠᱟᱹᱢᱤ ᱠᱟᱱᱟ, ᱪᱮᱫ ᱮ ᱠᱟᱹᱢᱤ ᱫᱟᱲᱮᱭᱟᱜᱼᱟ᱾ ᱱᱚᱜᱼᱚ ᱱᱚᱝᱠᱟ᱾ ᱟᱫᱚ ᱱᱟᱨᱟᱱ ᱜᱚᱢᱠᱮ ᱛᱤᱠᱤᱱᱟᱜ ᱫᱚᱨᱠᱷᱟᱥᱛᱚ ᱨᱮ ᱟᱨ ᱢᱤᱫᱴᱟᱝ ᱞᱟᱥᱴ ᱨᱮᱠᱤᱱ ᱚᱞ ᱟᱠᱟᱫ ᱟᱹᱰᱤ ᱪᱮᱦᱨᱟ᱾ ᱥᱚᱝᱜᱚᱴᱷᱚᱱ ᱠᱚ, ᱱᱚᱰᱮ ᱠᱷᱚᱱ ᱛᱮ MLA, MP, ᱜᱟᱹᱠᱷᱩᱲ ᱜᱚᱢᱠᱮ, ᱵᱩᱫᱽᱫᱷᱤᱡᱤᱵᱤ, ᱰᱚᱠᱴᱚᱨ, ᱤᱧᱡᱤᱱᱤᱭᱟᱨ ᱠᱚᱦᱚᱸ ᱱᱚᱣᱟ ᱪᱮᱛᱟᱱ ᱨᱮᱫᱚ ᱪᱮᱫ ᱦᱚᱸ ᱵᱟᱠᱚ ᱢᱮᱱᱟ᱾ ᱰᱟᱸᱰᱚᱢ ᱵᱟᱨᱚᱱ, ᱢᱟᱹᱱ ᱯᱟᱱᱛᱮ, ᱵᱟᱝ ᱥᱚᱢᱟᱡᱽ ᱥᱩᱫᱷᱟᱹᱨᱚᱜ ᱢᱟ, ᱱᱚᱣᱟ ᱞᱟᱹᱜᱤᱫ ᱛᱮᱫᱚ ᱚᱠᱚᱭ ᱥᱚᱝᱜᱚᱴᱷᱚᱱ ᱦᱚᱸ ᱵᱟᱠᱚ ᱢᱮᱱᱟ ᱪᱮ MLA, MP, ᱢᱚᱱᱛᱨᱤ, ᱱᱩᱠᱩ ᱠᱚᱦᱚᱸ ᱵᱟᱠᱚ ᱢᱮᱱ ᱠᱟᱱᱟ᱾ ᱱᱩᱠᱩ ᱡᱚᱛᱚ ᱪᱩᱯᱪᱟᱯ ᱠᱟᱛᱮ ᱢᱮᱱᱟᱜ ᱠᱚᱣᱟ᱾ ᱠᱮᱵᱚᱞ ᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱫᱚᱭ ᱧᱮᱞᱮᱜᱼᱟ, ᱱᱩᱭᱮ ᱢᱮᱱᱮᱫᱼᱟ᱾ ᱱᱚᱣᱟ ᱦᱚᱸᱠᱤᱱ ᱚᱞ ᱨᱟᱠᱟᱵᱼᱟ᱾ ᱛᱟᱨ ᱢᱟᱱᱮ ᱱᱤᱛᱚᱜ ᱢᱮᱱ ᱜᱟᱱ ᱞᱮᱠᱷᱟᱱ ᱢᱟᱨᱟᱝ ᱢᱟᱨᱟᱝ ᱚᱯᱷᱤᱥᱚᱨ ᱡᱟᱦᱟᱸ ᱠᱚ ᱮᱢᱟ ᱠᱚ ᱠᱟᱱᱟ, SDO ᱦᱮᱞᱟ, BDO ᱦᱮᱞᱟ, ᱠᱚᱞᱮᱠᱴᱚᱨ ᱦᱮᱞᱟ, SP ᱦᱮᱞᱟ, ᱱᱩᱠᱩ ᱠᱚ ᱧᱮᱞᱮᱫ ᱠᱷᱟᱱ ᱜᱮ ᱯᱟᱞᱮ ᱫᱚ ᱱᱩᱠᱩ ᱫᱚᱠᱚ ᱢᱮᱱᱮᱜᱼᱟ, ᱥᱚᱢᱟᱡᱽ ᱨᱮ ᱱᱤᱛᱚᱜ ᱫᱷᱟᱹᱨᱤᱡ ᱦᱚᱲ ᱱᱚᱝᱠᱟᱱ ᱠᱚᱦᱚᱸ ᱢᱮᱱᱟᱜ ᱠᱚᱣᱟ, ᱟᱠᱚᱨᱮᱱ ᱦᱚᱲ ᱛᱟᱦᱮᱱ ᱛᱩᱞᱩᱡ ᱦᱚᱸ ᱵᱟᱠᱚ ᱢᱮᱢᱮᱱ ᱠᱟᱱᱟ᱾ ᱛᱟᱨ ᱢᱟᱱᱮ ᱱᱩᱠᱩ ᱫᱚ ᱢᱩᱨᱩᱠ ᱜᱮᱭᱟ ᱠᱚ᱾ ᱱᱚᱜᱼᱚ ᱱᱚᱝᱠᱟᱱ ᱠᱟᱛᱷᱟ ᱡᱟᱦᱟᱸ ᱟᱹᱰᱤ ᱵᱮᱥ ᱠᱤᱱ ᱚᱞ ᱨᱟᱠᱟᱵ ᱟᱠᱟᱫᱼᱟ, ᱟᱹᱰᱤ ᱱᱟᱯᱟᱭ ᱜᱮ᱾ ᱟᱨ ᱱᱚᱣᱟ ᱨᱮᱭᱟᱜ ᱯᱟᱨᱢᱤᱥᱚᱱ ᱦᱚᱸ ᱱᱟᱜ ᱵᱚ ᱧᱟᱢ ᱜᱮᱭᱟ ᱟᱨ ᱦᱩᱭᱩᱜ ᱜᱮᱭᱟ ᱟᱨ ᱵᱚ ᱠᱚᱨᱟᱣ ᱜᱮᱭᱟ᱾ ᱟᱪᱪᱷᱟ ᱜᱚᱢᱠᱮ, ᱢᱟ ᱛᱚᱵᱮ ᱱᱤᱱᱟᱹ ᱠᱚᱜᱮ ᱢᱮᱱ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫ ᱠᱮᱜᱼᱟ ᱛᱟᱵᱚ᱾ ᱟᱨ ᱥᱟᱨᱮᱡ ᱜᱚᱢᱠᱮ ᱠᱚᱦᱚᱸ ᱱᱟᱯᱟᱭ ᱠᱟᱛᱷᱟ ᱵᱚ ᱢᱮᱱ ᱤᱫᱤ ᱢᱟ, ᱡᱟᱦᱟᱸ ᱵᱚ ᱵᱟᱲᱟᱭᱟ ᱵᱚ, ᱧᱮᱞᱮᱜᱼᱟ ᱵᱚ ᱦᱳᱣᱟᱴᱥᱮᱯ ᱠᱚᱨᱮ, ᱯᱨᱤᱱᱴ ᱢᱤᱰᱤᱭᱟ ᱠᱚᱨᱮ, ᱵᱟᱝ ᱱᱤᱡᱚᱨᱟᱜ ᱮᱨᱤᱭᱟ ᱠᱚᱨᱮ ᱠᱟᱹᱢᱤ ᱦᱚᱨᱟ ᱠᱚᱵᱚ ᱞᱟᱹᱭ ᱥᱚᱫᱚᱨ ᱤᱫᱤ ᱢᱟ᱾ ᱟᱨ ᱱᱤᱱᱟᱹᱜ ᱢᱮᱱ ᱠᱟᱛᱮ ᱜᱮ ᱱᱚᱰᱮᱧ ᱢᱩᱪᱟᱹᱫ ᱠᱮᱜᱼᱟ ᱛᱟᱵᱚ᱾ ᱢᱟ ᱥᱟᱱᱟᱢ ᱠᱚᱜᱮ ᱜᱚᱢᱠᱮ ᱛᱟᱹᱠᱤᱱ ᱥᱟᱶᱛᱮ ᱡᱟᱦᱟᱸ ᱜᱮᱵᱚ ᱡᱚᱲᱟᱣ ᱟᱠᱟᱱ ᱡᱚᱛᱚ ᱠᱚᱜᱮ ᱟᱹᱞᱤᱧᱟᱜ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱜᱚᱢᱠᱮ ᱡᱚᱦᱟᱨ ᱜᱮ᱾ ᱜᱚᱢᱠᱮ ᱥᱟᱱᱟᱢ ᱠᱚ ᱡᱚᱦᱟᱨ᱾ ᱟᱸᱡᱚᱢᱚᱜ ᱠᱟᱱᱟ ᱜᱚᱢᱠᱮ? ᱟᱸᱡᱚᱢᱚᱜ ᱠᱟᱱᱟ᱾ ᱯᱩᱨᱟᱹ ᱟᱸᱡᱚᱢᱚᱜ ᱠᱟᱱᱟ ᱜᱚᱢᱠᱮ᱾ ᱜᱚᱢᱠᱮ ᱥᱟᱱᱟᱢ ᱠᱚ ᱡᱚᱦᱟᱨ᱾ ᱮᱛᱚᱦᱚᱵ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱥᱩᱢᱤᱛᱨᱟ ᱢᱮᱰᱟᱢ ᱥᱟᱶᱛᱮ ᱡᱟᱦᱟᱸ ᱛᱤᱱᱟᱹᱜ ᱥᱮᱸᱜᱮᱞ ᱨᱮᱱ ᱠᱟᱨᱡᱚᱠᱚᱨᱛᱟ ᱠᱚ ᱛᱟᱵᱚᱱ ᱥᱟᱱᱟᱢ ᱠᱚᱜᱮ ᱡᱚᱦᱟᱨ ᱟᱹᱞᱤᱧ ᱯᱟᱦᱴᱟ ᱠᱷᱚᱱ᱾ ᱟᱹᱞᱤᱧ ᱢᱟᱱ ᱥᱨᱤᱫᱷᱚᱨ ᱴᱩᱰᱩ, ᱠᱚᱨᱚᱧᱡᱤᱭᱟᱹ ᱵᱞᱚᱠ ᱥᱮᱸᱜᱮᱞ ᱯᱟᱨᱜᱟᱱᱟ᱾ ᱛᱚ ᱜᱚᱢᱠᱮ, ᱟᱞᱮ ᱛᱮᱦᱮᱧ ᱱᱚᱣᱟ ᱠᱚᱨᱚᱧᱡᱤᱭᱟᱹ ᱵᱞᱚᱠ ᱠᱟᱫᱚᱰᱤᱦᱟᱹ ᱜᱨᱟᱢ ᱨᱮ ᱟᱨ ᱚᱱᱟ ᱥᱮᱸᱜᱮᱞ ᱡᱟᱦᱮᱨ ᱛᱷᱟᱱ ᱦᱚᱸ ᱛᱟᱵᱚᱱ ᱚᱸᱰᱮ ᱢᱮᱱᱟᱜᱼᱟ᱾ ᱟᱨ ᱚᱱᱟ ᱜᱨᱟᱢ ᱨᱮ ᱛᱮᱦᱮᱧ ᱫᱤᱠᱩ ᱚᱲᱟᱜ ᱨᱮ, ᱫᱤᱠᱩ ᱥᱚᱨᱮᱱ ᱚᱲᱟᱜ ᱨᱮ ᱛᱮᱦᱮᱧ ᱟᱵᱚᱣᱟᱜ ᱥᱮᱸᱜᱮᱞ ᱡᱟᱜ ᱠᱟᱨᱡᱚᱠᱚᱨᱛᱟ ᱞᱮᱠᱟᱛᱮ, ᱥᱮᱸᱜᱮᱞᱟᱜ ᱟᱭᱰᱤᱭᱳᱞᱚᱡᱤ ᱞᱮᱠᱟᱛᱮ, ᱜᱚᱢᱠᱮ ᱥᱟᱞᱠᱷᱟᱱ ᱢᱩᱨᱢᱩᱣᱟᱜ ᱟᱭᱰᱤᱭᱳᱞᱚᱡᱤ ᱞᱮᱠᱟᱛᱮ ᱟᱨ ᱵᱤᱱᱟᱹ ᱫᱟᱜ ᱛᱮ, ᱵᱮᱨᱮᱞ ᱫᱟᱜ ᱛᱮ ᱵᱷᱟᱸᱰᱟᱱ ᱠᱟᱹᱢᱤ ᱦᱚᱨᱟ ᱛᱚᱨᱟᱣ ᱮᱱᱟ᱾ ᱯᱟᱠᱷᱟ ᱯᱟᱹᱠᱷᱤ ᱟᱞᱮ 150 ᱜᱟᱱ ᱦᱚᱲ ᱞᱮ ᱡᱟᱣᱨᱟ ᱞᱮᱱᱟ, ᱯᱮᱲᱟ ᱠᱚ ᱟᱨ ᱟᱵᱚᱨᱮᱱ ᱦᱚᱲ ᱠᱚ ᱢᱮᱥᱟ ᱤᱫᱤ ᱠᱟᱛᱮᱱ, ᱟᱨ ᱟᱹᱰᱤ ᱡᱳᱨ ᱡᱚᱢᱚᱠ ᱛᱮᱜᱮ ᱦᱩᱭᱮᱱᱟ ᱵᱷᱟᱸᱰᱟᱱ ᱠᱟᱹᱢᱤ ᱦᱚᱨᱟ, ᱟᱹᱰᱤ ᱨᱟᱹᱥᱠᱟᱹ ᱨᱮᱜᱮ, ᱟᱹᱰᱤ ᱨᱤᱛᱟᱹ ᱨᱮ, ᱡᱟᱦᱟᱸ ᱯᱚᱨᱮ ᱦᱟᱺᱰᱤ ᱨᱮᱭᱟᱜ ᱱᱤᱥᱟᱹ ᱨᱮᱭᱟᱜ ᱡᱷᱚᱞᱚᱠ ᱜᱮ ᱵᱟᱝ ᱧᱮᱞ ᱞᱮᱱᱟ, ᱱᱚᱝᱠᱟ ᱱᱤᱨᱟᱹᱭ ᱛᱮ ᱯᱟᱨᱚᱢᱮᱱᱟ᱾ ᱟᱨ ᱥᱮᱴᱮᱨ ᱠᱚ ᱛᱟᱦᱮᱸ ᱠᱟᱱᱟ ᱱᱚᱰᱮ ᱟᱵᱚᱨᱮᱱ ᱠᱟᱨᱡᱚᱠᱚᱨᱛᱟ ᱠᱚ, ᱥᱚᱨᱚᱛ ᱥᱮᱫ ᱠᱚᱨᱮ ᱠᱷᱚᱱ ᱥᱮᱴᱮᱨ ᱞᱮᱱᱟ᱾ ᱛᱟᱨᱯᱚᱨᱮ ᱱᱚᱰᱮ ᱟᱵᱚ ᱴᱷᱟᱹᱠᱩᱨᱢᱩᱸᱰᱟᱹ ᱵᱞᱚᱠ ᱠᱷᱚᱱ ᱥᱮᱴᱮᱨ ᱠᱚ ᱛᱟᱦᱮᱸᱜᱼᱟ, ᱠᱚᱨᱚᱧᱡᱤᱭᱟᱹ ᱵᱞᱚᱠ ᱨᱮᱱ ᱞᱮ ᱛᱟᱦᱮᱸᱜᱼᱟ, ᱟᱨ ᱡᱚᱥᱤᱯᱩᱨ ᱵᱞᱚᱠ ᱠᱷᱚᱱ ᱢᱮᱜᱷᱨᱟᱭ ᱥᱚᱨᱮᱱ ᱮ ᱥᱮᱴᱮᱨ ᱛᱟᱦᱮᱸᱜᱼᱟ᱾ ᱱᱩᱠᱩ ᱠᱚ ᱤᱫᱤ ᱠᱟᱛᱮ ᱦᱩᱭ ᱠᱮᱜᱼᱟ ᱞᱮ᱾ ᱟᱨ ᱱᱚᱜᱼᱚᱭ ᱱᱟᱜ ᱦᱤᱡᱩᱜ ᱠᱟᱱ 18 ᱛᱟᱹᱨᱤᱠᱷ ᱱᱟᱦᱟᱜ ᱢᱤᱫᱴᱟᱝ ᱵᱟᱯᱞᱟ ᱢᱮᱱᱟᱜᱼᱟ, 17 ᱛᱟᱹᱨᱤᱠᱷ ᱫᱚ ᱱᱟᱦᱟᱜ ᱱᱚᱰᱮ ᱤᱛᱩᱫ ᱥᱤᱸᱫᱩᱨ ᱦᱩᱭᱩᱜᱼᱟ᱾ ᱟᱹᱰᱤ ᱫᱷᱩᱢᱫᱷᱟᱢ ᱛᱮ ᱟᱥᱟ ᱟᱠᱟᱱᱟ᱾ ᱱᱚᱣᱟ ᱵᱟᱯᱞᱟ ᱦᱚᱸ ᱱᱟᱦᱟᱜ ᱱᱮᱰᱟ ᱴᱷᱟᱹᱣᱠᱟᱹ ᱴᱷᱤᱠ ᱟᱠᱟᱱᱟ᱾ ᱱᱚᱣᱟ ᱱᱟᱦᱟᱜ ᱟᱵᱚᱣᱟᱜ ᱱᱚᱣᱟ ᱮᱱᱛᱮ ᱱᱚᱣᱟ ᱵᱮᱨᱮᱞ ᱫᱟᱜ ᱞᱮᱠᱟᱛᱮ ᱱᱟᱦᱟᱜ ᱵᱚᱱ ᱠᱚᱨᱟᱣᱟ᱾ ᱵᱤᱱᱟᱹ ᱦᱟᱺᱰᱤ ᱵᱤᱱᱟᱹ ᱯᱟᱹᱨᱣᱟᱹ ᱛᱮ ᱱᱟᱦᱟᱜ ᱟᱹᱰᱤ ᱡᱳᱨ ᱡᱚᱢᱚᱠ ᱵᱚᱱ ᱠᱚᱨᱟᱣᱟ ᱢᱮᱱᱛᱮ ᱟᱥᱟ ᱞᱮ ᱫᱚᱦᱚ ᱠᱟᱜᱼᱟ ᱜᱚᱢᱠᱮ᱾ ᱟᱫᱚ ᱜᱚᱢᱠᱮ ᱢᱟ ᱱᱤᱱᱟᱹᱜ ᱨᱮᱜᱮ ᱥᱮᱸᱜᱮᱞ ᱡᱚᱦᱟᱨ᱾ ᱟᱹᱰᱤ ᱟᱹᱰᱤ ᱥᱟᱨᱦᱟᱣ ᱥᱨᱤᱫᱷᱚᱨ ᱜᱚᱢᱠᱮ᱾ ᱟᱫᱚ ᱥᱟᱶᱛᱟ ᱨᱮᱭᱟᱜ ᱱᱟᱣᱟ ᱰᱟᱦᱟᱨ ᱦᱤᱥᱟᱹᱵ ᱡᱚᱠᱷᱚᱱ ᱟᱯᱮ ᱯᱮ ᱠᱟᱹᱢᱤ ᱠᱟᱛᱮ ᱫᱤᱥᱚᱢ ᱦᱚᱲ ᱨᱮᱯᱮ ᱥᱚᱫᱚᱨ ᱫᱟᱲᱮᱭᱟᱫᱟ, ᱟᱹᱰᱤ ᱟᱹᱰᱤ ᱥᱟᱨᱦᱟᱣ᱾ ᱟᱨ ᱱᱚᱣᱟ ᱧᱮᱞ ᱠᱟᱛᱮ ᱡᱮᱢᱛᱤ ᱟᱨᱦᱚᱸ ᱦᱚᱲ ᱱᱚᱣᱟ ᱦᱚᱨ ᱛᱮᱠᱚ ᱦᱤᱡᱩᱜ ᱢᱟ᱾ ᱡᱚᱦᱟᱨ ᱜᱚᱢᱠᱮ, ᱟᱹᱰᱤ ᱟᱹᱰᱤ ᱥᱟᱨᱦᱟᱣ᱾ ᱡᱚᱦᱟᱨ ᱜᱚᱢᱠᱮ᱾ ᱱᱚᱰᱮ ᱱᱮᱛᱨᱩᱛᱛᱚ ᱞᱮᱠᱟᱛᱮ ᱠᱚ ᱛᱟᱦᱮᱸ ᱠᱟᱱᱟ ᱜᱚᱢᱠᱮ ᱯᱤᱛᱷᱚ ᱢᱟᱹᱡᱷᱤ, ᱥᱟᱹᱝᱠᱷᱟᱹᱭ ᱦᱮᱢᱵᱨᱚᱢ, ᱥᱟᱶᱛᱮ ᱟᱵᱚ ᱱᱩᱭ ᱢᱮᱜᱷᱨᱟᱡᱽ ᱥᱚᱨᱮᱱ, ᱥᱟᱶᱛᱮ ᱟᱞᱮ ᱱᱚᱣᱟ ᱵᱞᱚᱠ ᱨᱮᱱ ᱱᱚᱝᱠᱟ ᱞᱮ ᱛᱟᱦᱮᱸ ᱠᱟᱱᱟ᱾ ᱡᱚᱦᱟᱨ ᱜᱚᱢᱠᱮ᱾ ᱢᱟ ᱥᱟᱱᱟᱢ ᱠᱚᱜᱮ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ ᱵᱷᱟᱭᱤᱥ ᱯᱨᱮᱥᱤᱰᱮᱱᱴ, ᱥᱮᱸᱜᱮᱞ ᱴᱤ ᱠᱩᱥᱩᱢᱤ ᱵᱞᱚᱠ, ᱥᱮᱸᱜᱮᱞ ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱵᱷᱟᱨᱚᱛ ᱵᱟᱦᱨᱮ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱨᱮᱭᱟᱜ ᱡᱟᱠᱟᱛ ᱥᱮᱸᱜᱮᱞ ᱥᱟᱶᱛᱟ ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱛᱮᱦᱮᱧ ᱨᱟᱭᱨᱚᱝᱯᱩᱨ ᱡᱳᱱ ᱨᱮᱭᱟᱜ ᱨᱟᱭᱨᱚᱝᱯᱩᱨ ᱵᱞᱚᱠ ᱨᱮᱜᱮ ᱨᱟᱭᱨᱚᱝᱯᱩᱨ ᱵᱞᱚᱠ ᱨᱮᱭᱟᱜ ᱯᱟᱛᱮᱯᱟᱹᱱᱤ ᱟᱹᱛᱩ, ᱯᱟᱛᱮᱯᱟᱹᱱᱤ ᱟᱹᱛᱩᱧ ᱪᱟᱞᱟᱣ ᱞᱮᱱᱟ᱾ ᱟᱫᱚ ᱯᱟᱛᱮᱯᱟᱹᱱᱤ ᱟᱹᱛᱩ ᱨᱮ ᱚᱸᱰᱮ ᱯᱤᱸᱰᱟᱹ ᱨᱮᱠᱚ ᱫᱩᱲᱩᱵ ᱟᱠᱟᱱᱟ᱾ ᱟᱫᱚ ᱩᱱᱠᱩ ᱛᱟᱞᱟ ᱥᱮᱫ ᱠᱷᱚᱱ ᱜᱮ ᱠᱟᱛᱷᱟ ᱫᱩᱲᱩᱵ ᱠᱟᱛᱮᱫ ᱜᱟᱯᱟᱞᱢᱟᱨᱟᱣ ᱦᱩᱭ ᱮᱱᱟ ᱡᱮ ᱱᱤᱛᱚᱜ ᱟᱹᱫᱤᱵᱟᱹᱥᱤ ᱠᱚ ᱛᱟᱞᱟᱨᱮ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱨᱮᱭᱟᱜ ᱟᱹᱰᱤ ᱢᱟᱨᱟᱝ ᱦᱟᱢᱞᱟ ᱪᱟᱞᱟᱜ ᱠᱟᱱᱟ᱾ ᱛᱚ ᱱᱚᱜᱼᱚᱭ ᱟᱯᱮ ᱥᱩᱨ ᱨᱮᱜᱮ ᱛᱚ ᱰᱟᱱᱵᱩᱨ ᱥᱮᱫ ᱨᱮ ᱡᱟᱦᱟᱸ ᱞᱮᱠᱟ ᱠᱳᱢᱯᱟᱱᱤ, ᱨᱩᱢᱴᱟᱹ ᱠᱳᱢᱯᱟᱱᱤ ᱦᱤᱡᱩᱜ ᱠᱟᱱᱟᱭ᱾ ᱟᱫᱚ ᱱᱚᱣᱟ ᱠᱚ ᱥᱚᱢᱚᱥᱥᱟ ᱠᱚ ᱥᱩᱫᱷᱟᱹᱨ ᱵᱟᱠᱷᱨᱟ ᱠᱷᱟᱱ ᱫᱚ ᱡᱩᱢᱤᱫᱚᱜ ᱫᱚᱨᱠᱟᱨᱟ, ᱢᱟᱨᱟᱝ ᱡᱩᱢᱤᱫ ᱫᱚᱨᱠᱟᱨᱟ᱾ ᱟᱫᱚ ᱢᱟᱨᱟᱝ ᱡᱩᱢᱤᱫ ᱫᱚ ᱱᱤᱛᱚᱜ ᱡᱟᱦᱟᱸ ᱞᱮᱠᱟ ᱵᱚ ᱢᱮᱱᱟ, ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱵᱷᱟᱨᱚᱛ ᱨᱮ ᱟᱹᱰᱤ ᱢᱟᱨᱟᱝ ᱡᱩᱢᱤᱫ ᱪᱮ ᱥᱟᱨᱱᱟ ᱫᱷᱚᱨᱚᱢ ᱨᱮᱭᱟᱜ ᱡᱩᱢᱤᱫ ᱮ ᱵᱮᱱᱟᱣ ᱟᱠᱟᱫᱼᱟᱭ᱾ ᱟᱫᱚ ᱱᱚᱣᱟ ᱡᱩᱢᱤᱫ ᱦᱤᱥᱟᱹᱵ ᱛᱮ ᱦᱟᱥᱟ, ᱵᱷᱟᱥᱟ, ᱡᱟᱹᱛᱤ, ᱫᱷᱚᱨᱚᱢ ᱮ ᱠᱟᱹᱢᱤ ᱠᱟᱱᱟ᱾ ᱟᱨ ᱱᱚᱣᱟ ᱦᱤᱥᱟᱹᱵ ᱛᱮ ᱟᱞᱮ ᱡᱚᱛᱚ ᱟᱹᱛᱩ ᱫᱤᱥᱚᱢ ᱨᱤᱱ ᱢᱟᱹᱡᱷᱤ ᱱᱟᱭᱠᱮ ᱠᱚ ᱮᱦᱚᱵ ᱠᱟᱛᱮᱫ ᱥᱟᱱᱟᱢ ᱠᱚᱜᱮ ᱟᱞᱮ ᱞᱮ ᱞᱟᱹᱭ ᱟᱠᱚ ᱠᱟᱱᱟ᱾ ᱟᱨ ᱱᱚᱣᱟ ᱦᱤᱥᱟᱹᱵ ᱛᱮ ᱟᱵᱚ ᱱᱤᱛᱚᱜ ᱥᱚᱢᱟᱡᱽ ᱫᱚ ᱛᱟᱵᱚᱱ ᱢᱟᱹᱡᱷᱤ ᱯᱟᱨᱜᱟᱱᱟ ᱡᱟᱦᱟᱸ ᱢᱮᱱᱟᱜ, ᱚᱱᱟ ᱫᱚ ᱱᱤᱛᱚᱜ ᱫᱚ ᱜᱚᱡ ᱦᱤᱥᱟᱹᱵ ᱢᱮᱱᱟᱜᱼᱟ᱾ ᱟᱨ ᱜᱚᱡ ᱦᱤᱥᱟᱹᱵ ᱢᱮᱱᱟᱜ ᱛᱮᱜᱮ ᱱᱤᱛᱚᱜ ᱡᱟᱦᱟᱸ ᱪᱮ ᱟᱵᱚ ᱛᱟᱞᱟᱨᱮ ᱦᱟᱥᱟ, ᱵᱷᱟᱥᱟ, ᱡᱟᱹᱛᱤ, ᱫᱷᱚᱨᱚᱢ ᱫᱚ ᱜᱩᱡᱩᱜ ᱠᱟᱱᱟ, ᱮᱲᱮᱭᱮᱫ ᱵᱚᱱᱟ ᱠᱚ᱾ ᱱᱚᱣᱟ ᱠᱚ ᱥᱩᱫᱷᱟᱹᱨ ᱵᱟᱠᱷᱨᱟ ᱟᱵᱚ ᱱᱤᱛᱚᱜ ᱱᱟᱣᱟ ᱠᱮᱴᱮᱡ ᱦᱤᱥᱟᱹᱵ ᱟᱵᱚ ᱵᱮᱱᱟᱣ ᱨᱩᱣᱟᱹᱲ ᱛᱮᱜᱮ ᱦᱩᱭᱩᱜᱼᱟ᱾ ᱢᱟᱹᱡᱷᱤ ᱦᱚᱸᱵᱚᱱ ᱠᱮᱴᱮᱡᱮᱭᱟ ᱟᱨ ᱟᱵᱚᱣᱟᱜ ᱥᱚᱢᱟᱡᱽ ᱦᱚᱸ ᱥᱩᱫᱷᱟᱹᱨ ᱛᱮᱜᱮ ᱦᱩᱭᱩᱜᱼᱟ᱾ ᱟᱫᱚ ᱱᱚᱣᱟ ᱠᱚ ᱠᱟᱛᱷᱟ ᱜᱟᱯᱟᱞᱢᱟᱨᱟᱣ ᱦᱤᱥᱟᱹᱵ ᱛᱮ ᱟᱹᱰᱤ ᱵᱷᱟᱹᱜᱤ ᱜᱮᱞᱮ ᱜᱟᱯᱟᱞᱢᱟᱨᱟᱣ ᱮᱱᱟ᱾ ᱟᱫᱚ ᱱᱚᱣᱟ ᱠᱚᱢᱟ ᱟᱵᱚᱣᱟᱜ ᱠᱟᱹᱢᱤ ᱠᱟᱱᱟ, ᱟᱵᱚ ᱡᱩᱫᱤ ᱱᱤᱛᱚᱜ ᱵᱟᱵᱚ ᱠᱟᱹᱢᱤ ᱠᱮᱭᱟ, ᱟᱹᱰᱤ ᱢᱩᱥᱠᱤᱞ ᱨᱮᱭᱟᱜ ᱠᱟᱛᱷᱟ᱾ ᱟᱨ ᱱᱤᱛᱚᱜ ᱡᱟᱦᱟᱸ ᱞᱮᱠᱟ ᱱᱚᱜᱼᱚᱭ ᱟᱵᱚ ᱳᱰᱤᱥᱟ ᱯᱚᱱᱚᱛ ᱨᱮ CTS ᱥᱚᱨᱵᱷᱮ ᱨᱤᱯᱳᱨᱴ ᱢᱟᱥᱴᱟᱨ ᱠᱚ ᱡᱟᱦᱟᱸ 1 ᱠᱷᱚᱱ 5 ᱛᱟᱹᱨᱤᱠᱷ ᱠᱚ ᱠᱟᱹᱢᱤ ᱠᱮᱜᱼᱟ, ᱟᱹᱰᱤ ᱦᱚᱨᱚᱵᱚᱨᱚ ᱠᱚ ᱠᱟᱹᱢᱤ ᱠᱮᱜᱼᱟ᱾ ᱟᱨ ᱱᱚᱣᱟ ᱵᱷᱤᱛᱨᱤ ᱨᱮ 18 ᱵᱚᱨᱥᱚ ᱠᱷᱚᱱ ᱞᱟᱛᱟᱨ ᱜᱤᱫᱽᱨᱟᱹ ᱠᱚᱣᱟᱜ ᱟᱫᱷᱟᱨ ᱠᱟᱨᱰ ᱠᱚ ᱤᱫᱤ ᱠᱮᱜᱼᱟ ᱟᱨ ᱜᱟᱨᱰᱤᱭᱟᱱᱟᱜ ᱧᱩᱛᱩᱢ ᱠᱚ, ᱟᱫᱷᱟᱨ ᱨᱮᱭᱟᱜ ᱱᱚᱢᱵᱚᱨ ᱠᱚ᱾ ᱟᱫᱚ ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱟᱯᱮ ᱪᱮᱫ ᱠᱚ ᱠᱩᱞᱤ ᱟᱠᱟᱫ ᱯᱮᱭᱟ? ᱵᱟᱝᱟ, ᱚᱱᱠᱟ ᱫᱚ ᱪᱮᱫ ᱦᱚᱸ ᱠᱩᱞᱤ ᱢᱟ ᱵᱟᱠᱚ ᱠᱩᱞᱤ ᱟᱠᱟᱫ ᱞᱮᱭᱟ, ᱠᱟᱞᱮᱠᱥᱚᱱ ᱜᱮᱠᱚ ᱠᱩᱞᱤ ᱟᱠᱟᱫ ᱞᱮᱭᱟ, ᱧᱩᱛᱩᱢ ᱠᱚ, ᱜᱟᱨᱰᱤᱭᱟᱱᱟᱜ ᱨᱮᱭᱟᱜ ᱧᱩᱛᱩᱢ ᱠᱚ᱾ ᱟᱫᱚ ᱱᱚᱣᱟ ᱮᱠᱞᱟ ᱠᱟᱛᱷᱟ ᱫᱚ ᱵᱟᱹᱱᱩᱜᱼᱟ᱾ ᱡᱚᱠᱷᱚᱱ ᱚᱸᱰᱮ ᱵᱷᱟᱥᱟ, ᱡᱟᱹᱛᱤ, ᱫᱷᱚᱨᱚᱢ ᱨᱮᱭᱟᱜ ᱠᱟᱛᱷᱟ ᱦᱚᱸ ᱚᱞ ᱡᱚᱠᱷᱚᱱ ᱢᱮᱱᱟᱜᱼᱟ, ᱤᱱᱟᱹᱠᱷᱟᱱ ᱱᱚᱣᱟ ᱡᱩᱫᱤ ᱵᱟᱭ ᱠᱩᱞᱤ ᱯᱮᱭᱟ ᱟᱨ ᱟᱯᱮ ᱦᱚᱸ ᱵᱟᱯᱮ ᱞᱟᱹᱭᱟ, ᱤᱱᱟᱹᱠᱷᱟᱱ ᱢᱟ ᱱᱚᱣᱟ ᱟᱡᱟᱜ ᱠᱩᱥᱤᱛᱮ ᱡᱟᱦᱟᱸ ᱚᱞ ᱨᱮᱭᱟᱜ ᱠᱟᱛᱷᱟ, ᱤᱱᱟᱹᱠᱷᱟᱱ ᱟᱡᱟᱜ ᱠᱩᱥᱤ ᱛᱮᱢᱟ ᱟᱡ ᱪᱮᱫ ᱪᱚᱭ ᱚᱞᱟᱭ, ᱚᱞ ᱜᱮᱭᱟᱭ᱾ ᱟᱫᱚ ᱢᱮᱱᱠᱷᱟᱱ ᱱᱚᱣᱟ ᱨᱮᱭᱟᱜ ᱱᱤᱛᱚᱜ ᱟᱹᱰᱤ ᱢᱟᱨᱟᱝ ᱵᱷᱤᱛᱟᱹᱨ ᱠᱟᱛᱷᱟ ᱫᱚ ᱪᱟᱞᱟᱜ ᱠᱟᱱᱟ, ᱱᱤᱛᱚᱜ ᱟᱵᱚ ᱵᱷᱟᱥᱟ, ᱡᱟᱹᱛᱤ, ᱫᱷᱚᱨᱚᱢ ᱛᱮ ᱜᱩᱡᱩᱜ ᱛᱮᱜᱮ ᱦᱩᱭ ᱟᱵᱚᱱᱟ᱾ ᱟᱫᱚ ᱥᱚᱨᱠᱟᱨ ᱢᱟ ᱱᱚᱜᱼᱚᱭ ᱟᱹᱫᱤᱵᱟᱹᱥᱤ ᱠᱚ ᱪᱮᱫ ᱞᱮᱠᱟᱨᱮ ᱞᱟᱜᱟ ᱵᱚᱱᱟ, ᱦᱟᱥᱟ, ᱵᱷᱟᱥᱟ, ᱡᱟᱹᱛᱤ, ᱫᱷᱚᱨᱚᱢ ᱠᱷᱚᱱᱮ ᱞᱟᱜᱟ ᱵᱚᱱᱟ, ᱟᱵᱚ ᱥᱟᱨᱱᱟ ᱫᱷᱚᱨᱚᱢ ᱠᱟᱛᱷᱟ, ᱟᱹᱫᱤᱵᱟᱹᱥᱤ ᱠᱚ ᱥᱟᱨᱱᱟ ᱫᱷᱚᱨᱚᱢ ᱨᱮᱱ ᱦᱤᱱᱫᱩ ᱫᱷᱚᱨᱚᱢ ᱛᱮ ᱪᱮᱫ ᱞᱮᱠᱟᱨᱮ ᱵᱚᱫᱚᱞ ᱵᱚᱱᱟ᱾ ᱟᱫᱚ ᱱᱤᱛᱚᱜ ᱚᱱᱞᱟᱭᱤᱱ ᱢᱟᱫᱽᱫᱷᱚᱢ ᱛᱮ ᱢᱟᱥᱴᱟᱨ ᱠᱚ ᱱᱚᱣᱟ ᱮᱠᱫᱚᱢ ᱜᱩᱯᱛᱚ ᱠᱟᱛᱮ ᱥᱚᱨᱵᱷᱮ ᱠᱟᱛᱮ ᱠᱚ ᱤᱫᱤᱭᱮᱫᱼᱟ᱾ ᱤᱱᱟᱹᱠᱷᱟᱱ ᱡᱩᱫᱤ ᱟᱢᱟᱜ ᱥᱟᱱᱛᱟᱲ ᱵᱷᱟᱥᱟ, ᱥᱟᱱᱛᱟᱲ ᱡᱟᱹᱛᱤ, ᱥᱟᱨᱱᱟ ᱫᱷᱚᱨᱚᱢ ᱨᱮᱭᱟᱜ ᱠᱟᱛᱷᱟ ᱵᱟᱭ ᱚᱞᱚᱜᱚᱜᱼᱟ, ᱦᱤᱱᱫᱩ ᱫᱷᱚᱨᱚᱢ, ᱩᱰᱤᱭᱟᱹ ᱵᱷᱟᱥᱟ, ᱩᱰᱤᱭᱟᱹ ᱡᱟᱹᱛᱤ ᱨᱮᱭᱟᱜ ᱠᱟᱛᱷᱟ ᱡᱩᱫᱤ ᱚᱞ ᱠᱮᱭᱟ, ᱤᱱᱟᱹᱠᱷᱟᱱ ᱢᱟ ᱵᱚᱫᱚᱞ ᱞᱮᱱᱟ᱾ ᱟᱫᱚ ᱱᱚᱣᱟ ᱠᱚ ᱟᱹᱰᱤ ᱢᱟᱨᱟᱝ ᱥᱚᱰᱚᱡᱚᱱᱛᱨᱚ ᱪᱟᱹᱞᱩᱜ ᱠᱟᱱᱟ᱾ ᱟᱫᱚ ᱱᱚᱣᱟ ᱡᱤᱱᱤᱥ ᱠᱚ ᱢᱟᱱᱮ ᱵᱟᱰᱟᱭ ᱵᱩᱡᱷᱟᱹᱣ ᱵᱟᱝᱠᱷᱟᱱ ᱢᱟ ᱟᱵᱚ ᱢᱟᱵᱚ ᱜᱩᱡᱩᱜ ᱜᱮᱭᱟ᱾ ᱱᱚᱣᱟ ᱨᱤᱱᱤᱡ ᱞᱟᱹᱣᱲᱤᱭᱟᱹ ᱢᱟ ᱢᱟᱹᱡᱷᱤ ᱠᱟᱱ ᱜᱮᱭᱟ᱾ ᱟᱫᱚ ᱱᱚᱣᱟ ᱦᱤᱥᱟᱹᱵ ᱡᱩᱫᱤ ᱟᱡ ᱡᱩᱫᱤ ᱵᱚᱦᱚᱜ ᱨᱮ ᱵᱟᱭ ᱪᱮᱸᱜᱷᱟᱜᱼᱟ, ᱵᱟᱭ ᱪᱤᱨᱜᱟᱹᱞᱚᱜᱼᱟ, ᱤᱱᱟᱹᱠᱷᱟᱱ ᱟᱡᱟᱜ ᱠᱟᱨᱚᱱ ᱠᱷᱟᱹᱛᱤᱨ ᱜᱮ ᱟᱹᱰᱤ ᱢᱟᱨᱟᱝ ᱜᱩᱡᱩᱜ ᱛᱮᱜᱮ ᱦᱩᱭᱩᱜᱼᱟ᱾ ᱟᱫᱚ ᱚᱱᱟ ᱠᱷᱟᱹᱛᱤᱨ ᱱᱤᱛᱚᱜ ᱡᱩᱜᱽ ᱨᱮᱫᱚ ᱚᱞᱚᱜ ᱯᱟᱲᱦᱟᱣ ᱢᱟᱹᱡᱷᱤ ᱟᱹᱰᱤ ᱡᱚᱨᱩᱨ ᱫᱚᱨᱠᱟᱨ ᱠᱟᱱᱟ᱾ ᱢᱟᱹᱡᱷᱤ ᱡᱩᱫᱤ ᱴᱷᱤᱠ ᱚᱞᱚᱜ ᱯᱟᱲᱦᱟᱣ ᱦᱚᱲ ᱪᱮᱸᱜᱷᱟ ᱪᱤᱨᱜᱟᱹᱞ ᱞᱮ ᱮᱠᱫᱚᱢ ᱵᱚ ᱫᱚᱦᱚᱭᱮᱭᱟ ᱥᱮ, ᱤᱱᱟᱹᱠᱷᱟᱱ ᱱᱚᱣᱟ ᱟᱹᱰᱤ ᱴᱷᱤᱠ ᱦᱩᱭ ᱫᱟᱲᱮᱭᱟᱜᱼᱟ᱾ ᱱᱚᱝᱠᱟᱱᱟᱜ ᱠᱟᱛᱷᱟ ᱠᱟᱹᱢᱤ ᱦᱚᱨᱟ ᱠᱚ ᱟᱵᱚ ᱵᱚ ᱥᱩᱫᱷᱟᱹᱨ ᱫᱟᱲᱮᱭᱟᱜᱼᱟ᱾ ᱟᱫᱚ ᱩᱱᱤ ᱢᱟᱹᱡᱷᱤ ᱦᱚᱸ ᱚᱸᱰᱮ ᱛᱟᱦᱮᱸ ᱠᱟᱱ ᱜᱮᱭᱟ᱾ ᱟᱫᱚ ᱩᱱᱤ ᱴᱷᱟᱹᱣᱠᱟᱹᱧ ᱢᱮᱛᱟᱭ ᱠᱟᱱᱟ, ᱱᱚᱣᱟ ᱨᱮᱭᱟᱜ ᱡᱤᱢᱟᱹᱫᱟᱨᱤ ᱫᱚ ᱟᱢ ᱠᱟᱛᱷᱟ ᱠᱟᱱ ᱜᱮᱭᱟᱢ, ᱟᱯᱮ ᱢᱮᱥᱟᱢᱤᱥᱤ ᱠᱟᱛᱮ ᱱᱚᱣᱟ ᱨᱮᱭᱟᱜ ᱠᱟᱹᱴᱤᱡ ᱟᱯᱮ ᱯᱟᱸᱡᱟ ᱯᱟᱱᱛᱮ ᱧᱚᱜ ᱯᱮ᱾ ᱟᱫᱚᱭ ᱢᱮᱱᱟ, ᱥᱟᱹᱨᱤᱜᱮ ᱱᱚᱣᱟ ᱢᱟ ᱟᱹᱰᱤ ᱢᱟᱨᱟᱝ ᱵᱮᱵᱟᱹᱲᱤᱡ ᱡᱤᱱᱤᱥ ᱜᱮ ᱧᱮᱞᱚᱜ ᱠᱟᱱᱟ, ᱟᱸᱡᱚᱢᱚᱜ ᱠᱟᱱ ᱜᱮᱭᱟ, ᱟᱨ ᱱᱚᱣᱟ ᱢᱟ ᱴᱮᱠᱟᱣ ᱫᱟᱨᱟᱢ ᱢᱟ ᱡᱚᱨᱩᱨ ᱫᱚᱨᱠᱟᱨ ᱜᱮᱭᱟ᱾ ᱟᱫᱚ ᱢᱤᱫᱴᱤᱡ ᱠᱟᱨᱚᱱ, ᱪᱮᱫ ᱟᱢ ᱪᱤᱠᱟᱛᱮ ᱦᱩᱭᱟᱢᱟ? ᱛᱚ ᱢᱮᱱᱟ, ᱡᱩᱢᱤᱫ ᱠᱟᱛᱮ ᱜᱟᱯᱟᱞᱢᱟᱨᱟᱣ ᱛᱮᱜᱮ ᱦᱩᱭᱩᱜᱼᱟ᱾ ᱦᱳᱭ, ᱡᱩᱢᱤᱫ ᱠᱟᱛᱮ ᱜᱟᱯᱟᱞᱢᱟᱨᱟᱜ ᱯᱮ, ᱟᱨ ᱚᱱᱟ ᱥᱟᱶᱛᱮ ᱱᱤᱛᱚᱜ MLA ᱦᱟᱯᱮ ᱥᱮ ᱤᱧ ᱣᱟᱨᱰ ᱢᱮᱢᱵᱟᱨ ᱤᱧ ᱠᱩᱞᱤ ᱧᱚᱜᱮᱭᱟ, ᱚᱱᱟ ᱨᱮᱭᱟᱜ ᱪᱮᱫ ᱡᱤᱱᱤᱥ ᱠᱟᱛᱷᱟ ᱠᱟᱱᱟ᱾ ᱟᱫᱚ ᱱᱚᱣᱟ ᱡᱤᱱᱤᱥ ᱠᱚ ᱟᱯᱮ ᱛᱚᱞᱟᱥ ᱛᱮ ᱦᱩᱭ ᱟᱯᱮᱭᱟ᱾ ᱟᱞᱮ ᱱᱚᱣᱟ ᱦᱤᱥᱟᱹᱵ ᱟᱞᱮ ᱞᱮ ᱠᱟᱹᱢᱤ ᱠᱟᱱᱟ, ᱟᱨ ᱟᱞᱮ ᱮᱠᱞᱟ ᱠᱟᱹᱢᱤ ᱠᱟᱛᱮ ᱫᱚ ᱵᱟᱭ ᱜᱟᱱᱚᱜᱼᱟ᱾ ᱟᱯᱮ ᱠᱚᱦᱚᱸ ᱜᱚᱲᱚ ᱛᱮ ᱦᱩᱭᱩᱜᱼᱟ᱾ ᱚᱱᱟ ᱥᱟᱶᱛᱮ ᱟᱨ ᱢᱤᱫᱴᱤᱡ ᱟᱹᱛᱩ ᱨᱮᱭᱟᱜ ᱠᱟᱛᱷᱟ, ᱱᱩᱭ ᱨᱟᱹᱱᱤᱯᱟᱲ, ᱚᱱᱟ ᱥᱩᱨ ᱨᱮᱜᱮ ᱨᱟᱹᱱᱤᱯᱟᱲ ᱛᱟᱦᱮᱸ ᱠᱟᱱᱟ, ᱚᱸᱰᱮ ᱦᱚᱸ ᱤᱧ ᱯᱷᱳᱱ ᱛᱮ ᱞᱟᱹᱭ ᱟᱫᱮᱭᱟ, ᱢᱟᱹᱡᱷᱤᱭᱟᱜ ᱱᱚᱢᱵᱚᱨ ᱜᱮ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱴᱟᱴᱠᱟ ᱢᱟᱴᱠᱟ ᱥᱚᱨᱵᱷᱮᱭᱮᱱᱟ ᱛᱟᱯᱮ, ᱟᱫᱚ ᱱᱚᱣᱟ ᱟᱯᱮ ᱵᱟᱯᱮ ᱵᱟᱰᱟᱭ ᱫᱟᱲᱮᱭᱟᱫᱟ᱾ ᱟᱫᱚ ᱱᱚᱣᱟ ᱨᱮᱭᱟᱜ ᱫᱚ ᱵᱷᱟᱥᱟ, ᱡᱟᱹᱛᱤ, ᱫᱷᱚᱨᱚᱢ ᱠᱚᱦᱚᱸ ᱥᱚᱨᱵᱷᱮ ᱠᱟᱱᱟ᱾ ᱡᱩᱫᱤ ᱡᱚᱛᱚ ᱡᱩᱫᱤ ᱠᱚ ᱦᱤᱱᱫᱩ ᱠᱟᱨ ᱵᱚᱱᱟ, ᱤᱱᱟᱹ ᱠᱷᱟᱱ ᱢᱟ ᱟᱹᱰᱤ ᱢᱟᱨᱟᱝ ᱟᱵᱚ ᱨᱮᱱ ᱜᱤᱫᱽᱨᱟᱹ ᱯᱤᱫᱽᱨᱟᱹ ᱠᱚ ᱦᱤᱱᱫᱩ ᱥᱮᱫ ᱠᱚ ᱪᱟᱞᱟᱣ ᱮᱱᱟ᱾ ᱟᱨ ᱥᱟᱨᱱᱟ ᱫᱷᱚᱨᱚᱢ, ᱱᱤᱛᱚᱜ ᱥᱟᱨᱱᱟ ᱫᱷᱚᱨᱚᱢ ᱨᱮᱭᱟᱜ ᱡᱩᱫᱤ ᱨᱮᱠᱚᱨᱰ ᱜᱮ ᱵᱟᱭ ᱛᱟᱦᱮᱱᱟ, ᱩᱱᱟᱹᱜ ᱡᱚᱠᱷᱚᱱ ᱟᱵᱚ ᱵᱚ ᱟᱱᱫᱳᱞᱚᱱ ᱨᱮᱦᱚᱸ, ᱡᱚᱛᱚ ᱡᱩᱫᱤ ᱵᱚ ᱦᱤᱱᱫᱩᱭᱮᱱᱟ, ᱡᱟᱦᱮᱨ ᱜᱟᱲ ᱨᱮ ᱢᱚᱱᱫᱤᱨ ᱵᱚᱸᱜᱟ, ᱢᱚᱱᱫᱤᱨᱮ ᱵᱮᱱᱟᱣᱟᱭ ᱟᱨ ᱵᱟᱵᱲᱮ ᱵᱚᱸᱜᱟᱭᱟ, ᱡᱚᱛᱚ ᱟᱵᱚ ᱦᱤᱱᱫᱩ ᱛᱮ ᱦᱩᱭ ᱟᱵᱚᱱᱟ᱾ ᱟᱫᱚ ᱱᱚᱣᱟ ᱠᱚ ᱯᱷᱳᱱ ᱛᱮᱦᱚᱸ ᱩᱱᱤᱧ ᱵᱩᱡᱷᱟᱹᱣ ᱠᱮᱫᱮᱭᱟ᱾ ᱟᱫᱚᱭ ᱢᱮᱱᱫᱟ, "ᱴᱷᱤᱠ ᱜᱮᱭᱟ, ᱤᱧ ᱦᱚᱸ ᱱᱚᱣᱟ ᱛᱚᱫᱚᱱᱛᱚ ᱧᱚᱜ ᱛᱮᱜᱮ ᱦᱩᱭᱟᱹᱧᱟᱭ", ᱢᱮᱱᱮᱫᱼᱟ᱾ ᱛᱚᱫᱚᱱᱛᱚᱭ ᱢᱮ, ᱟᱨ ᱱᱚᱣᱟ ᱨᱮᱭᱟᱜ ᱢᱟᱥᱴᱚᱨ ᱠᱚ ᱠᱟᱹᱴᱤᱡ ᱠᱩᱞᱤ ᱧᱚᱜ ᱠᱚᱯᱮ, ᱟᱨ ᱟᱹᱛᱩ ᱨᱮᱦᱚᱸ ᱜᱟᱯᱟᱞ ᱢᱟᱨᱟᱣ ᱯᱮ᱾ ᱟᱫᱚ ᱱᱚᱣᱟ CTS ᱡᱟᱦᱟᱱᱟᱜ ᱦᱚᱲ ᱞᱟᱹᱜᱤᱫ, ᱢᱟᱱᱮ, ᱥᱚᱨᱵᱷᱮ ᱪᱟᱹᱞᱩ ᱟᱠᱟᱱᱟ᱾ ᱟᱫᱚ ᱱᱚᱣᱟ ᱟᱹᱰᱤ ᱢᱟᱨᱟᱝ ᱜᱩᱞᱢᱟᱞ ᱞᱮᱠᱟ ᱦᱟᱸᱜ ᱵᱩᱡᱷᱟᱹᱜ ᱠᱟᱱᱟ, ᱪᱟᱨᱪᱟᱜ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱟᱵᱚ ᱦᱚᱲ ᱵᱚ ᱪᱤᱨᱜᱟᱹᱞᱮᱫ ᱠᱚᱜᱮᱭᱟ ᱢᱟᱲᱟᱝ ᱠᱷᱚᱱ ᱜᱮ, ᱱᱤᱛᱚᱜ ᱦᱚᱸ᱾ ᱟᱫᱚ ᱱᱚᱜᱼᱚ ᱱᱚᱝᱠᱟ ᱡᱩᱫᱤ ᱟᱵᱚ ᱥᱟᱶᱛᱟ ᱨᱮᱱ ᱦᱚᱲ ᱡᱩᱫᱤ ᱵᱚ ᱡᱟᱹᱯᱤᱫ ᱠᱟᱜᱼᱟ, ᱯᱚᱫᱽ ᱯᱟᱣᱟᱨ ᱜᱚᱜ ᱠᱟᱛᱮ ᱫᱩᱲᱩᱵ ᱠᱚᱜᱼᱟ ᱵᱚ ᱪᱮᱭᱟᱨ ᱨᱮᱜᱮ, ᱟᱨ ᱵᱟᱠᱷᱟᱱ ᱡᱟᱦᱟᱸᱭ ᱠᱟᱹᱢᱤᱭᱟ ᱩᱱᱤ ᱵᱤᱨᱳᱫᱷ ᱨᱮᱜᱮ ᱵᱚ ᱛᱟᱦᱮᱱᱟ, ᱤᱱᱟᱹ ᱠᱷᱟᱱ ᱫᱚ ᱟᱹᱰᱤ ᱞᱚᱜᱚᱱ ᱟᱵᱚ ᱢᱩᱪᱟᱹᱫᱚᱜ ᱛᱮᱜᱮ ᱦᱩᱭ ᱟᱵᱚᱱᱟ᱾ ᱟᱫᱚ ᱱᱚᱣᱟ ᱨᱮᱭᱟᱜ ᱢᱟᱱᱮ ᱠᱟᱛᱷᱟ ᱠᱟᱹᱢᱤ ᱦᱚᱨᱟ ᱦᱤᱥᱟᱹᱵ ᱛᱮ ᱱᱤᱛᱚᱜ ᱟᱵᱚ ᱟᱹᱰᱤ ᱞᱚᱜᱚᱱ ᱠᱟᱹᱢᱤ ᱨᱟᱠᱟᱵ ᱛᱮ ᱦᱩᱭ ᱟᱵᱚᱱᱟ᱾ ᱟᱨ ᱡᱟᱦᱟᱸ ᱪᱮ ᱱᱩᱠᱩ ᱢᱟᱨᱮ ᱥᱟᱶᱛᱟ ᱨᱮᱱ ᱢᱟᱹᱡᱷᱤ ᱠᱚ, ᱱᱚᱣᱟ ᱦᱤᱥᱟᱹᱵ ᱛᱮ ᱱᱩᱠᱩ ᱟᱵᱚ ᱵᱚ ᱮᱠᱫᱚᱢ ᱵᱚ ᱞᱤᱸᱵᱩᱫ ᱫᱟᱲᱮᱭᱟᱠᱚᱣᱟ᱾ ᱟᱫᱚ ᱚᱱᱟ ᱠᱷᱟᱹᱛᱤᱨ ᱟᱵᱚᱣᱟᱜ ᱥᱮᱸᱜᱮᱞ ᱠᱟᱛᱷᱟ ᱠᱟᱹᱢᱤ ᱦᱚᱨᱟ ᱨᱮ ᱟᱹᱰᱤ ᱢᱟᱨᱟᱝ ᱥᱩᱛᱨᱚ ᱡᱟᱦᱟᱸ ᱢᱮᱱᱟᱜᱼᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱟᱶᱛᱟ ᱵᱚᱱ ᱞᱟᱦᱟᱭᱟ᱾ ᱡᱚᱠᱷᱚᱱ ᱟᱵᱚ ᱥᱟᱶᱛᱟ ᱨᱮ ᱵᱟᱹᱲᱤᱡ ᱯᱚᱨᱚᱢᱯᱚᱨᱟ ᱯᱨᱚᱛᱷᱟ ᱵᱟᱭ ᱪᱟᱵᱟᱜᱼᱟ, ᱟᱹᱛᱩ ᱫᱤᱥᱚᱢ ᱨᱮᱱ ᱦᱚᱲ ᱵᱮᱥ ᱦᱚᱲ ᱵᱟᱠᱚ ᱧᱟᱢ ᱚᱰᱚᱠᱚᱜᱼᱟ, ᱟᱨ ᱵᱟᱠᱚ ᱧᱟᱢ ᱚᱰᱚᱠ ᱞᱮᱱᱠᱷᱟᱱ ᱟᱵᱚᱣᱟᱜ ᱚᱫᱷᱤᱠᱟᱨ ᱨᱮᱭᱟᱜ ᱵᱟᱧᱪᱟᱣ ᱨᱮᱭᱟᱜ ᱟᱹᱰᱤ ᱢᱩᱥᱠᱤᱞ ᱜᱮ᱾ ᱱᱚᱣᱟ ᱨᱮᱭᱟᱜ ᱚᱫᱷᱤᱠᱟᱨ ᱵᱟᱧᱪᱟᱣ ᱞᱟᱹᱜᱤᱫ ᱥᱮᱸᱜᱮᱞ ᱚᱵᱷᱤᱡᱟᱱ ᱡᱟᱦᱟᱸ ᱱᱤᱛᱚᱜ ᱮ ᱠᱟᱹᱢᱤ ᱠᱟᱱᱟ ᱥᱳᱥᱟᱞ ᱢᱤᱰᱤᱭᱟ ᱨᱮ, ᱟᱨ ᱯᱨᱚᱠᱩᱛ ᱚᱱᱩᱥᱟᱨᱮ, ᱤᱱᱟᱹ ᱠᱷᱟᱱ ᱫᱚ ᱱᱚᱣᱟ ᱦᱚᱲ ᱠᱚ ᱵᱤᱪᱟᱹᱨᱮᱫ ᱜᱮᱭᱟ᱾ ᱟᱫᱚ ᱱᱚᱣᱟ ᱵᱤᱪᱟᱹᱨᱮᱫᱼᱟ ᱠᱚ, ᱢᱟᱱᱮ ᱟᱹᱰᱤ ᱞᱚᱜᱚᱱ ᱟᱵᱚ ᱟᱹᱰᱤ ᱢᱟᱱᱮ ᱯᱷᱤᱞᱰ ᱥᱮ ᱟᱹᱛᱩ ᱫᱤᱥᱚᱢ ᱵᱚᱞᱚ ᱛᱮᱜᱮ ᱦᱩᱭᱩᱜᱼᱟ᱾ ᱟᱫᱚ ᱱᱚᱣᱟ ᱦᱟᱱᱛᱮ ᱱᱟᱛᱮ ᱨᱮ ᱡᱟᱦᱟᱸ ᱟᱵᱚ ᱠᱟᱹᱢᱤ ᱠᱟᱱᱟ, ᱟᱫᱚ ᱡᱚᱛᱚ ᱯᱟᱲᱟ ᱥᱮᱫ ᱜᱮ ᱱᱚᱜᱼᱚᱭ ᱠᱟᱹᱢᱤ ᱨᱮᱭᱟᱜ ᱪᱮᱥᱴᱟ ᱫᱚᱨᱠᱟᱨ ᱠᱟᱱᱟ᱾ ᱟᱫᱚ ᱛᱮᱦᱮᱧᱟᱜ ᱠᱟᱛᱷᱟ ᱠᱟᱹᱢᱤ ᱦᱚᱨᱟ ᱨᱤᱯᱳᱨᱴ ᱤᱧ ᱱᱚᱰᱮ ᱜᱤᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱱᱚᱜᱼᱚᱭ ᱡᱮ ᱟᱭᱢᱟ ᱨᱚᱠᱚᱢ ᱵᱟᱹᱲᱤᱡ ᱠᱟᱛᱷᱟ ᱟᱵᱚ ᱥᱚᱢᱟᱡᱽ ᱨᱮ ᱯᱨᱚᱪᱟᱨ, ᱢᱟᱱᱮ, ᱪᱟᱞᱟᱜ ᱠᱟᱱᱟ, ᱱᱚᱣᱟ ᱠᱚ ᱪᱮᱫ ᱠᱷᱟᱹᱛᱤᱨ ᱜᱮ ᱵᱟᱰᱟᱭ ᱵᱟᱹᱱᱩᱜ᱾ ᱟᱨ ᱚᱱᱟ ᱠᱟᱨᱚᱱ ᱛᱮᱜᱮ ᱟᱵᱚᱣᱟᱜ ᱡᱟᱦᱟᱸ ᱜᱮ ᱵᱟᱹᱲᱤᱡ ᱡᱤᱱᱤᱥ, ᱚᱱᱟ ᱵᱟᱹᱲᱤᱡ ᱠᱟᱱᱟ, ᱢᱮᱱᱛᱮ ᱟᱵᱚᱨᱮᱱ ᱦᱚᱲ ᱪᱮ ᱥᱚᱢᱟᱡᱽ ᱵᱟᱠᱚ ᱵᱩᱡᱷᱟᱹᱣ ᱫᱟᱲᱮᱭᱟᱜᱼᱟ᱾ ᱡᱚᱠᱷᱚᱱ ᱜᱮ ᱱᱚᱣᱟ ᱠᱟᱛᱷᱟ ᱮᱴᱟᱜ ᱪᱷᱟᱹᱛᱤᱠ ᱥᱚᱢᱟᱡᱽ ᱠᱷᱚᱱ ᱱᱚᱣᱟ ᱠᱟᱛᱷᱟ ᱵᱟᱨ ᱵᱟᱨ ᱮᱦᱚᱵᱚᱜᱼᱟ ᱨᱚᱲ, ᱡᱮ ᱱᱤᱛ ᱦᱚᱸᱯᱮ ᱰᱟᱹᱱ ᱧᱩᱛᱩᱢ ᱛᱮᱯᱮ ᱠᱚᱭᱮᱫ ᱠᱚᱣᱟ ᱵᱟᱨ ᱵᱟᱨ, ᱛᱟᱦᱞᱮ ᱢᱟ ᱟᱹᱰᱤ ᱟᱯᱮ ᱫᱚ ᱱᱤᱨᱤᱦᱚ, ᱢᱟᱱᱮ, ᱦᱚᱲ ᱯᱮ ᱠᱚᱭᱮᱫ ᱠᱚᱣᱟ, ᱟᱯᱮ ᱫᱚ ᱱᱤᱨᱫᱚᱭ ᱦᱚᱲ ᱠᱟᱱᱟ ᱯᱮ᱾ ᱟᱯᱮᱭᱟᱜ ᱥᱚᱢᱟᱡᱽ ᱨᱮ ᱱᱚᱣᱟ ᱠᱚ ᱪᱟᱞᱟᱜ ᱠᱟᱱᱟ, ᱱᱤᱛ ᱦᱚᱸ ᱵᱟᱯᱮ ᱯᱨᱚᱛᱤᱵᱟᱫ ᱮᱫᱟ᱾ ᱪᱮᱫ ᱞᱮᱠᱟ ᱚᱞᱚᱜ ᱯᱟᱲᱦᱟᱣ ᱯᱮ ᱥᱮᱬᱟ ᱟᱠᱟᱫᱟ? ᱢᱟᱱ ᱞᱤᱭᱟ ᱢᱤᱫᱴᱮᱱ ᱟᱛᱳ ᱨᱮ ᱢᱟᱥᱴᱟᱨᱮ ᱪᱟᱹᱠᱨᱤ ᱠᱟᱱᱟᱭ, ᱩᱱᱤ ᱜᱟᱛᱮ ᱠᱚᱲᱟ ᱢᱟ ᱮᱴᱟᱜ ᱪᱷᱟᱹᱛᱤᱠ ᱡᱟᱹᱛᱤ ᱢᱮᱱᱟᱭ ᱜᱮᱭᱟ᱾ ᱟᱫᱚ ᱩᱱᱤ ᱢᱟᱪᱮᱫ ᱡᱩᱫᱤ ᱩᱱᱤ ᱢᱮᱛᱟᱭᱟᱭ, ᱥᱟᱱᱛᱟᱲ ᱢᱟᱪᱮᱫ, ᱡᱮ ᱟᱢ ᱢᱟ ᱢᱟᱪᱮᱫ ᱠᱟᱱᱟᱢ, ᱵᱳᱭᱜᱟᱱᱤᱠ ᱵᱮᱠᱠᱷᱟ ᱫᱤᱠᱩ ᱥᱠᱩᱞ ᱨᱮᱢ ᱯᱟᱲᱦᱟᱣᱮᱫ ᱠᱚᱣᱟ, ᱟᱨ ᱟᱢᱟᱜ ᱥᱚᱢᱟᱡᱽ ᱨᱮ ᱱᱤᱛᱚᱜ ᱚᱵᱮᱵᱚᱥᱛᱷᱟ ᱪᱟᱞᱟᱜ ᱠᱟᱱᱟ, ᱵᱟᱝ ᱮᱢ ᱨᱚᱲ ᱫᱟᱲᱮᱭᱟᱜ ᱠᱟᱱᱟ᱾ ᱚᱨᱛᱷᱟᱛ ᱟᱵᱚ ᱱᱚᱣᱟ ᱯᱚᱞᱤᱥᱤ ᱦᱟᱛᱟᱣ ᱛᱮᱜᱮ ᱦᱩᱭᱩᱜᱼᱟ ᱡᱮ ᱯᱨᱚᱛᱮᱠ ᱟᱵᱚᱣᱟᱜ ᱵᱞᱚᱠ ᱥᱮ ᱯᱚᱧᱪᱟᱭᱮᱛ ᱨᱮ ᱟᱵᱚᱣᱟᱜ ᱡᱟᱦᱟᱸ ᱛᱤᱱᱟᱹᱜ ᱮᱴᱟᱜ ᱥᱚᱢᱟᱡᱽ ᱨᱮ ᱢᱮᱱᱟᱜ ᱠᱚᱣᱟ, ᱡᱟᱦᱟᱸ ᱫᱚ ᱢᱤᱫᱴᱮᱱ ᱧᱩᱛᱩᱢᱟᱱ ᱦᱚᱲ ᱞᱮᱠᱟ, ᱩᱱᱠᱩ ᱴᱷᱮᱱ ᱱᱚᱣᱟ ᱟᱵᱚ ᱵᱚ ᱮᱢ ᱢᱟ᱾ ᱱᱚᱣᱟ ᱵᱤᱪᱟᱹᱨ, ᱡᱮᱭᱥᱮ ᱯᱨᱚᱫᱷᱟᱱ ᱥᱟᱦᱮᱵ ᱢᱮᱱᱟᱭᱟ, BDO ᱥᱟᱦᱮᱵ ᱢᱮᱱᱟᱭᱟ, ᱩᱱᱠᱩ ᱫᱚ ᱡᱚᱱᱚᱯᱨᱚᱛᱤᱱᱤᱫᱷᱤ, ᱡᱚᱱᱚᱜᱚᱱ ᱥᱟᱶ ᱰᱟᱭᱨᱮᱠᱴ ᱴᱟᱪ ᱨᱮ ᱢᱮᱱᱟᱜ ᱠᱚᱣᱟ᱾ ᱱᱩᱠᱩ ᱟᱵᱚ ᱰᱮᱯᱩᱴᱮᱥᱚᱱ ᱛᱟᱞᱟᱛᱮ ᱦᱳᱠ ᱥᱮ ᱡᱟᱦᱟᱸ ᱞᱮᱠᱟ ᱛᱮᱜᱮ ᱟᱵᱚ ᱱᱚᱣᱟ ᱵᱤᱪᱟᱹᱨ ᱟᱵᱚᱣᱟᱜ ᱯᱟᱥᱱᱟᱣ ᱛᱮᱜᱮ ᱦᱩᱭᱩᱜᱼᱟ᱾ ᱡᱮ ᱟᱞᱮ ᱞᱮ ᱱᱚᱣᱟ ᱞᱮ ᱠᱷᱚᱡᱚᱜ ᱠᱟᱱᱟ ᱥᱚᱢᱟᱡᱽ ᱨᱮ ᱱᱚᱣᱟ ᱯᱚᱨᱤᱵᱚᱨᱛᱚᱱ, ᱟᱯᱮ ᱱᱚᱣᱟ ᱥᱚᱨᱠᱟᱨ ᱨᱮ ᱢᱮᱱᱟᱜ ᱯᱮᱭᱟ, ᱯᱚᱧᱪᱟᱭᱮᱛ ᱵᱮᱵᱚᱥᱛᱷᱟ ᱨᱮ, ᱡᱮᱛᱮ ᱥᱚᱢᱟᱡᱽ ᱨᱮᱭᱟᱜ ᱩᱱᱱᱚᱛᱤ ᱦᱩᱭᱩᱜ ᱠᱟᱱᱟ, ᱡᱮᱛᱮ ᱵᱮᱵᱚᱥᱛᱷᱟ ᱴᱷᱤᱠᱚᱜ ᱠᱟᱱᱟ, ᱟᱞᱮᱭᱟᱜ ᱥᱚᱢᱟᱡᱽ ᱨᱮ ᱟᱞᱮ ᱩᱱᱱᱚᱛᱤ ᱵᱟᱞᱮ ᱫᱟᱲᱮᱭᱟᱜ ᱠᱟᱱᱟ, ᱱᱚᱣᱟ ᱵᱟᱨᱮ ᱨᱮ ᱫᱮᱞᱟ ᱟᱞᱮ ᱜᱚᱲᱚ ᱟᱞᱮ ᱯᱮ ᱱᱚᱣᱟ ᱢᱟᱨᱮ ᱵᱮᱵᱚᱥᱛᱷᱟ ᱠᱷᱚᱱ ᱩᱰᱩᱝ ᱞᱟᱹᱜᱤᱫ᱾ ᱛᱟᱦᱚᱞᱮ ᱫᱤᱠᱩ ᱯᱩᱥᱤᱭᱟᱜ ᱢᱤᱫᱴᱮᱱ ᱚᱱᱟ ᱪᱟᱯ ᱛᱮ ᱥᱮ ᱚᱱᱟ ᱨᱚᱲ ᱛᱮ ᱟᱵᱚᱨᱮᱱ ᱱᱩᱠᱩ ᱦᱚᱲ ᱠᱚ, ᱢᱟᱱᱮ, ᱱᱟᱠᱟᱵᱯᱳᱥ ᱦᱚᱲ ᱠᱚᱫᱚ ᱠᱚ ᱵᱩᱡᱷᱟᱹᱣᱟ ᱡᱮ ᱥᱟᱹᱨᱤᱜᱮ ᱟᱞᱮᱭᱟᱜ ᱫᱚᱠᱟᱱ ᱟᱫᱚ ᱵᱚᱱᱫᱚ ᱦᱩᱭᱩᱜ ᱛᱟᱞᱮᱭᱟ᱾ ᱠᱟᱨᱚᱱ ᱢᱟᱱ ᱞᱤᱭᱟ ᱢᱤᱫᱴᱮᱱ ᱯᱨᱚᱫᱷᱟᱱ ᱥᱟᱦᱮᱵ ᱡᱩᱫᱤ ᱦᱮᱡ ᱠᱟᱛᱮ ᱟᱛᱳ ᱨᱮ ᱞᱟᱹᱭᱟᱭ ᱡᱮ ᱰᱟᱹᱱ ᱧᱩᱛᱩᱢ ᱛᱮᱯᱮ ᱜᱚᱡᱮᱫ ᱠᱚᱣᱟ, ᱱᱚᱣᱟ ᱢᱟ ᱠᱨᱤᱢᱤᱱᱟᱞ ᱚᱯᱷᱮᱱᱥ ᱠᱟᱱᱟ, ᱟᱯᱮ ᱵᱟᱹᱲᱤᱡ ᱮᱫᱟ ᱯᱮ᱾ ᱛᱟᱦᱞᱮ ᱚᱸᱰᱮ ᱨᱤᱱᱤᱡ ᱡᱟᱦᱟᱸᱭ ᱟᱨᱠᱤ ᱯᱨᱚᱫᱷᱟᱱ, ᱟᱫᱚ ᱩᱱᱤ ᱢᱟᱹᱡᱷᱤ ᱵᱟᱵᱟ ᱨᱚᱲᱮᱭᱟᱭ ᱟᱹᱫᱤᱵᱟᱹᱥᱤ ᱢᱟᱹᱡᱷᱤ᱾ ᱩᱱ ᱫᱚ ᱵᱩᱡᱷᱟᱹᱣ ᱛᱮ ᱵᱟᱫᱽᱫᱷᱚᱜ ᱟᱭ᱾ ᱡᱟᱦᱟᱸ ᱠᱟᱛᱷᱟ ᱟᱵᱚ ᱱᱤᱱᱟᱹᱜ ᱫᱤᱱ ᱢᱮᱱ ᱠᱟᱛᱮ ᱦᱚᱸ ᱵᱟᱵᱚ ᱵᱩᱡᱷᱟᱹᱣ ᱫᱟᱲᱮᱭᱟᱠᱚ ᱠᱟᱱᱟ ᱟᱵᱚᱨᱮᱱ ᱦᱚᱲ, ᱱᱤᱛ ᱫᱚ ᱮᱴᱟᱜ ᱥᱚᱢᱟᱡᱽ ᱨᱮ ᱡᱩᱫᱤ ᱵᱚ ᱱᱚᱣᱟ ᱠᱚ ᱤᱫᱤ ᱠᱟᱛᱮ ᱡᱟᱹᱥᱛᱤ ᱵᱚ ᱪᱚᱨᱪᱟᱭᱟ ᱥᱮ, ᱩᱱᱠᱩ ᱠᱤᱱᱛᱩ ᱰᱷᱮᱨ ᱱᱚᱣᱟ ᱤᱫᱤ ᱠᱟᱛᱮ ᱠᱚ ᱨᱚᱲ ᱠᱚᱣᱟ᱾ ᱡᱮᱭᱥᱮ ᱱᱚᱣᱟ ᱧᱮᱞ ᱧᱟᱢ ᱫᱟ, ᱱᱚᱜᱼᱚᱭ ᱵᱷᱟᱨᱚᱛ ᱨᱮ ᱟᱹᱰᱤ ᱦᱤᱱᱫᱩ ᱫᱷᱚᱨᱚᱢ ᱤᱫᱤ ᱠᱟᱛᱮ ᱥᱮ ᱢᱩᱥᱚᱞᱢᱟᱱ ᱫᱷᱚᱨᱚᱢ ᱤᱫᱤ ᱠᱟᱛᱮ ᱱᱚᱝᱠᱟ ᱡᱟᱦᱟᱱᱟᱜ ᱜᱮ ᱰᱤᱵᱮᱴ ᱪᱟᱞᱟᱜ ᱠᱟᱱᱟ, ᱟᱨ ᱱᱚᱣᱟ ᱤᱫᱤ ᱠᱟᱛᱮ ᱟᱹᱰᱤ ᱨᱚᱠᱚᱢ ᱨᱟᱡᱽᱱᱤᱛᱤ ᱪᱟᱞᱟᱜ ᱠᱟᱱᱟ᱾ ᱟᱫᱚ ᱤᱧᱟᱹᱜ ᱡᱟᱦᱟᱸ ᱥᱟᱨᱠᱮᱞ ᱨᱮ ᱡᱟᱦᱟᱸ ᱛᱤᱱᱟᱹᱜ ᱜᱟᱛᱮ ᱠᱚ ᱢᱮᱱᱟᱜ ᱠᱚᱛᱤᱧᱟ, ᱫᱤᱠᱩ ᱥᱮ ᱮᱴᱟᱜ ᱪᱷᱟᱹᱛᱤᱠ, ᱩᱱᱠᱩᱧ ᱵᱩᱡᱷᱟᱹᱣᱮᱫ ᱠᱚᱣᱟ ᱥᱮ ᱤᱧ ᱢᱮᱛᱟ ᱠᱚ ᱠᱟᱱᱟ ᱡᱮ ᱟᱞᱮ ᱫᱚ ᱥᱟᱨᱱᱟ ᱫᱷᱚᱨᱚᱢ ᱨᱮᱱ ᱦᱚᱲ ᱠᱟᱱᱟᱞᱮ᱾ ᱤᱧ ᱟᱥᱚᱜᱼᱟ ᱱᱚᱣᱟ ᱫᱷᱚᱨᱚᱢ ᱨᱮ ᱡᱮᱛᱮ ᱜᱮ ᱦᱮᱡ, ᱠᱟᱨᱚᱱ ᱟᱵᱚ ᱵᱚ ᱧᱮᱞᱮᱫ ᱜᱮᱭᱟ ᱡᱮ ᱱᱚᱣᱟ ᱫᱷᱚᱨᱚᱢ ᱪᱷᱟᱲᱟ ᱵᱟᱹᱠᱤ ᱡᱟᱦᱟᱸ ᱛᱤᱱᱟᱹᱜ ᱫᱷᱚᱨᱚᱢ ᱨᱮᱜᱮ ᱠᱤᱱᱛᱩ ᱫᱟᱞ ᱛᱟᱯᱟᱢ ᱜᱮ ᱪᱟᱞᱟᱜ ᱠᱟᱱᱟ ᱟᱯᱮ ᱠᱮᱭᱟᱜ ᱫᱷᱚᱨᱚᱢ ᱨᱮ᱾ ᱢᱮᱱᱠᱷᱟᱱ ᱟᱞᱮᱭᱟᱜ ᱫᱷᱚᱨᱚᱢ ᱨᱮᱫᱚ ᱫᱟᱞ ᱛᱟᱯᱟᱢ ᱜᱮ ᱵᱟᱹᱱᱩᱜ᱾ ᱟᱞᱮᱭᱟᱜ ᱫᱷᱚᱨᱚᱢ ᱫᱚ ᱮᱠᱫᱚᱢ ᱥᱟᱫᱟ ᱥᱤᱫᱟ ᱫᱷᱚᱨᱚᱢ ᱛᱟᱞᱮ, ᱡᱟᱦᱟᱸ ᱫᱚ ᱯᱨᱚᱠᱨᱤᱛᱤ ᱞᱮ ᱯᱩᱡᱟᱹᱣᱟᱭ ᱠᱟᱱᱟ, ᱯᱨᱚᱠᱨᱤᱛᱤ ᱞᱮ ᱫᱩᱞᱟᱹᱲᱟᱭ ᱠᱟᱱᱟ, ᱯᱨᱚᱠᱨᱤᱛᱤ ᱜᱮ ᱟᱞᱮᱭᱟᱜ ᱫᱷᱚᱨᱚᱢ, ᱥᱟᱨᱱᱟ ᱫᱷᱚᱨᱚᱢ᱾ ᱟᱢᱟᱜ ᱡᱩᱠᱛᱤ ᱪᱮᱫ ᱮ ᱞᱟᱹᱭ ᱫᱟᱭ? ᱩᱱ ᱟᱫᱚ ᱩᱱᱤ ᱫᱤᱠᱩ ᱪᱷᱟᱹᱛᱤᱠ ᱫᱚ ᱵᱟᱫᱽᱫᱷᱚᱜ ᱠᱟᱱᱟᱭ ᱞᱟᱹᱭᱛᱮ ᱡᱮ ᱦᱮᱸ, ᱥᱟᱹᱨᱤᱜᱮ ᱟᱯᱮᱭᱟᱜ ᱫᱷᱚᱨᱚᱢᱟᱜ ᱢᱤᱫᱴᱮᱱ ᱵᱳᱭᱜᱟᱱᱤᱠ ᱵᱮᱠᱠᱷᱟ ᱢᱟ ᱢᱮᱱᱟᱜ ᱜᱮ, ᱡᱮ ᱯᱨᱚᱠᱨᱤᱛᱤ ᱫᱟᱨᱟᱭ ᱛᱮᱜᱮ ᱛᱚ ᱫᱤᱥᱚᱢ ᱫᱩᱱᱤᱭᱟᱹ ᱪᱟᱞᱟᱜ ᱠᱟᱱᱟ᱾ ᱯᱨᱚᱠᱨᱤᱛᱤ ᱵᱚ ᱵᱟᱧᱪᱟᱣ ᱞᱮᱠᱷᱟᱡ ᱛᱚᱵᱮ ᱛᱚᱵᱚ ᱵᱟᱧᱪᱟᱜᱼᱟ, ᱵᱟᱠᱷᱟᱡ ᱵᱚ ᱜᱩᱡᱩᱜ ᱜᱮᱭᱟ᱾ ᱟᱨ ᱟᱯᱮ ᱟᱹᱫᱤᱵᱟᱹᱥᱤ ᱠᱷᱟᱹᱛᱤᱨ ᱛᱮᱜᱮ ᱯᱨᱚᱠᱨᱤᱛᱤ ᱵᱟᱧᱪᱟᱣ ᱱᱤᱛ ᱦᱚᱸ ᱢᱮᱱᱟᱜᱼᱟ᱾ ᱟᱠᱚ ᱠᱚ ᱞᱟᱹᱭᱫᱟ, ᱠᱤᱱᱛᱩ ᱱᱚᱣᱟ ᱵᱷᱤᱛᱨᱤ ᱨᱮ ᱟᱵᱚᱣᱟᱜ ᱛᱤᱱᱟᱹᱜ ᱢᱟᱨᱟᱝ ᱢᱤᱫᱴᱮᱱ ᱥᱟᱢᱟᱡᱤᱠ ᱢᱤᱫᱴᱮᱱ ᱥᱚᱢᱚᱥᱥᱟ ᱪᱟᱞᱟᱜ ᱠᱟᱱᱟ, ᱱᱚᱣᱟ ᱛᱚ ᱩᱱᱠᱩ ᱪᱷᱟᱹᱛᱤᱠ ᱡᱟᱹᱛᱤ ᱵᱟᱠᱚ ᱵᱟᱰᱟᱭᱟ᱾ ᱟᱫᱚ ᱡᱚᱠᱷᱚᱱ ᱜᱮ ᱚᱱᱟ ᱠᱟᱛᱷᱟᱧ ᱨᱟᱠᱟᱵ ᱮᱫᱟ, ᱩᱱ ᱠᱚ ᱞᱟᱹᱭᱫᱟ, ᱥᱟᱹᱨᱤᱜᱮ ᱟᱯᱮᱭᱟᱜ ᱱᱤᱱᱟᱹᱜ ᱵᱮᱥᱟᱜ ᱢᱮᱱᱟᱜᱼᱟ, ᱢᱮᱱᱠᱷᱟᱱ ᱟᱯᱮ ᱵᱟᱹᱲᱤᱡ ᱥᱮᱫ ᱱᱤᱱᱟᱹᱜ ᱫᱤᱱ ᱯᱮ ᱢᱮᱱᱟᱜ ᱯᱮᱭᱟ᱾ ᱟᱥᱪᱚᱨᱡᱚ᱾ ᱰᱟᱹᱱ ᱧᱩᱛᱩᱢ ᱛᱮ ᱰᱟᱰᱚᱢ, ᱢᱟᱱᱮ ᱰᱟᱰᱚᱢ ᱯᱨᱚᱠᱨᱤᱭᱟ, ᱱᱚᱣᱟ ᱠᱚ ᱱᱤᱛ ᱦᱚᱸ ᱪᱟᱞᱟᱜ ᱠᱟᱱᱟ ᱟᱯᱮᱭᱟᱜ ᱥᱚᱢᱟᱡᱽ ᱨᱮ᱾ ᱪᱤᱠᱟᱹ ᱞᱮᱠᱟᱛᱮ ᱟᱯᱮ ᱥᱤᱠᱠᱷᱤᱛ ᱠᱟᱱᱟ ᱯᱮ ᱱᱤᱛ ᱫᱚ, ᱱᱚᱣᱟ ᱠᱚᱫᱚ ᱯᱮ ᱵᱚᱱᱫᱚᱭᱟ, ᱱᱚᱣᱟ ᱜᱮᱛᱚ ᱵᱮᱥᱚᱜᱼᱟ᱾ ᱢᱮᱱᱠᱷᱟᱱ ᱱᱚᱣᱟ ᱪᱮᱫᱟᱜ ᱵᱟᱭ ᱵᱚᱱᱫᱚᱜ ᱠᱟᱱᱟ? ᱩᱱᱠᱩ ᱦᱚᱸ ᱟᱥᱪᱚᱨᱡᱚ ᱞᱮᱠᱟ ᱠᱚ, ᱚᱱᱟ ᱠᱚ ᱟᱸᱡᱚᱢ ᱠᱟᱛᱮ ᱟᱯᱥᱳᱥ ᱦᱩᱭ ᱠᱟᱱᱟ᱾ ᱤᱧᱟᱹᱜ ᱢᱮᱱ ᱫᱚ ᱱᱚᱣᱟ ᱠᱟᱨᱚᱱ ᱛᱮᱧ ᱞᱟᱹᱭᱫᱟ ᱡᱮ ᱟᱵᱚ ᱱᱩᱱᱟᱹᱜ ᱫᱤᱱ ᱡᱟᱦᱟᱸ ᱠᱚᱨᱮ ᱵᱚ ᱨᱚᱲ ᱨᱟᱠᱟᱵ ᱠᱟᱫᱟ, ᱱᱚᱣᱟ ᱵᱮᱥ ᱥᱟᱺᱦᱤᱡ ᱟᱨᱦᱚᱸ ᱟᱵᱚᱣᱟᱜ ᱥᱚᱢᱟᱡᱽ ᱵᱟᱭᱨᱮ ᱦᱚᱸᱵᱚ ᱨᱚᱲ ᱤᱫᱤᱭᱟ᱾ ᱤᱧ ᱫᱩᱧ ᱞᱟᱹᱭᱟ, ᱟᱛᱳ ᱟᱛᱳ ᱡᱟᱦᱟᱸ ᱫᱤᱠᱩ ᱪᱷᱟᱹᱛᱤᱠᱟᱜ, ᱡᱟᱦᱟᱸ ᱟᱵᱚ ᱟᱹᱫᱤᱵᱟᱹᱥᱤ ᱴᱚᱞᱟ ᱠᱚᱨᱮ ᱫᱤᱠᱩ ᱪᱷᱟᱹᱛᱤᱠᱟᱜ ᱡᱟᱦᱟᱸ ᱠᱞᱟᱵᱽ ᱠᱚ ᱢᱮᱱᱟᱜ ᱠᱚᱣᱟ, NGO ᱥᱚᱝᱥᱛᱷᱟ ᱠᱚ ᱢᱮᱱᱟᱜᱼᱟ, ᱟᱹᱰᱤ ᱨᱚᱠᱚᱢ, ᱢᱟᱱᱮ, ᱵᱤᱵᱷᱤᱱᱱᱚ ᱨᱚᱠᱚᱢ ᱠᱚᱣᱟᱜ, ᱢᱟᱱᱮ, ᱠᱚᱢᱤᱴᱤ ᱠᱚ ᱢᱮᱱᱟᱜᱼᱟ ᱵᱤᱵᱷᱤᱱᱱᱚ ᱫᱷᱚᱨᱚᱱᱮᱨ᱾ ᱩᱱᱠᱩ ᱡᱮᱛᱮ ᱦᱚᱲ ᱜᱮ ᱟᱵᱚᱣᱟᱜ ᱱᱚᱣᱟ ᱠᱟᱜᱚᱡᱽ ᱥᱟᱠᱟᱢ ᱠᱚ ᱮᱢᱟ ᱠᱚᱣᱟ ᱡᱮ ᱟᱯᱮ ᱵᱤᱪᱟᱹᱨ ᱯᱮ, ᱱᱚᱣᱟ ᱟᱹᱫᱤᱵᱟᱹᱥᱤ ᱥᱚᱢᱟᱡᱽ ᱠᱚ ᱵᱟᱧᱪᱟᱣᱟ ᱥᱮ ᱵᱟᱝᱟ᱾ ᱠᱟᱨᱚᱱ ᱟᱹᱫᱤᱵᱟᱹᱥᱤ ᱥᱚᱢᱟᱡᱽ ᱨᱮ ᱯᱨᱚᱠᱨᱤᱛᱤ ᱜᱮ ᱫᱩᱞᱟᱹᱲᱟᱭᱟ, ᱯᱨᱚᱠᱨᱤᱛᱤ ᱵᱟᱧᱪᱟᱣ ᱢᱮᱱᱟᱭᱟ᱾ ᱟᱨ ᱟᱹᱫᱤᱵᱟᱹᱥᱤ ᱥᱚᱢᱟᱡᱽ ᱜᱮ ᱡᱩᱫᱤ ᱵᱟᱭ ᱵᱟᱧᱪᱟᱜᱼᱟ, ᱟᱯᱮ ᱦᱚᱸ ᱵᱟᱯᱮ ᱵᱟᱧᱪᱟᱜᱼᱟ᱾ ᱠᱟᱨᱚᱱ ᱟᱯᱮ ᱢᱟ ᱱᱚᱜᱼᱚᱭ ᱦᱤᱱᱫᱩ ᱢᱩᱥᱚᱞᱢᱟᱱ ᱛᱮᱜᱮ ᱯᱮ ᱜᱩᱡᱩᱜ ᱠᱟᱱᱟ, ᱫᱟᱞ ᱛᱟᱯᱟᱢ ᱦᱟᱱᱟ ᱱᱚᱣᱟ ᱨᱮ᱾ ᱢᱮᱱᱠᱷᱟᱱ ᱟᱞᱮᱭᱟᱜ ᱥᱟᱨᱱᱟ ᱫᱷᱚᱨᱚᱢ ᱫᱚ ᱟᱹᱰᱤ ᱨᱤᱞᱟᱹᱢᱟᱞᱟ ᱫᱷᱚᱨᱚᱢ ᱢᱮᱱᱟᱜᱼᱟ᱾ ᱢᱮᱱᱠᱷᱟᱱ ᱟᱯᱮᱭᱟᱜ ᱱᱚᱣᱟ ᱱᱚᱰᱮ ᱦᱚᱸ ᱡᱮ ᱡᱟᱦᱟᱸ ᱵᱟᱹᱲᱤᱡ ᱡᱤᱱᱤᱥ ᱢᱮᱱᱟᱜᱼᱟ, ᱱᱚᱣᱟ ᱟᱯᱮ ᱵᱟᱰᱟᱭ ᱠᱟᱛᱮ ᱱᱚᱣᱟ ᱨᱮ ᱜᱚᱲᱚ ᱮᱢᱚᱜ ᱯᱮ᱾ ᱠᱟᱨᱚᱱ ᱟᱞᱮ ᱥᱚᱢᱟᱡᱽ ᱨᱮ ᱱᱚᱣᱟ ᱚᱵᱮᱵᱚᱥᱛᱷᱟ ᱫᱤᱨᱜᱷᱚᱫᱤᱱ ᱪᱟᱞᱟᱜ ᱠᱟᱱᱟ᱾ ᱫᱤᱱᱟᱹᱢ ᱜᱮ ᱱᱚᱝᱠᱟ ᱦᱚᱲ ᱠᱚ ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱰᱟᱸᱰᱚᱢᱮᱫ ᱠᱚᱣᱟ ᱠᱚ᱾ ᱱᱚᱣᱟ ᱥᱚᱢᱟᱡᱽ ᱨᱮ ᱚᱜᱚᱱᱚᱛᱚᱱᱛᱨᱚ ᱵᱷᱟᱵᱮ ᱪᱟᱞᱟᱜ ᱠᱟᱱᱟ᱾ ᱯᱨᱚᱥᱟᱥᱚᱱ ᱢᱤᱫᱴᱮᱱ ᱟᱞᱟᱫᱟ ᱢᱤᱫᱴᱮᱱ ᱵᱮᱵᱚᱥᱛᱷᱟ ᱪᱟᱞᱟᱜ ᱠᱟᱱᱟ᱾ ᱵᱷᱟᱨᱚᱛ ᱥᱚᱨᱠᱟᱨᱟᱜ ᱢᱤᱫᱴᱮᱱ ᱠᱟᱹᱱᱩᱱ ᱪᱟᱞᱟᱜ ᱠᱟᱱᱟ ᱟᱨ ᱟᱞᱮ ᱟᱹᱫᱤᱵᱟᱹᱥᱤ ᱥᱚᱨᱠᱟᱨ ᱨᱮᱭᱟᱜ ᱢᱤᱫᱴᱮᱱ ᱠᱟᱹᱱᱩᱱ ᱪᱟᱞᱟᱜ ᱠᱟᱱᱟ᱾ ᱱᱚᱣᱟ ᱵᱚᱱᱫᱚᱭ ᱫᱚᱨᱠᱟᱨ᱾ ᱠᱟᱨᱚᱱ ᱟᱞᱮᱭᱟᱜ ᱥᱟᱸᱜᱮ ᱟᱹᱫᱤᱵᱟᱹᱥᱤ ᱥᱚᱢᱟᱡᱽ ᱵᱮᱵᱚᱥᱛᱷᱟ ᱨᱮᱫᱚ ᱢᱟᱱᱮ ᱢᱮᱨᱟᱠᱮᱞ ᱢᱮᱡᱤᱠᱮᱞ ᱦᱚᱲ ᱢᱮᱱᱟᱜ ᱠᱚᱣᱟ᱾ ᱟᱨ ᱱᱩᱠᱩ ᱢᱩᱥᱴᱤᱢᱮᱭᱚ ᱠᱤᱪᱷᱩ ᱢᱟᱱᱮ ᱢᱮᱡᱤᱠᱮᱞ ᱦᱚᱲ ᱟᱛᱮ ᱜᱮ ᱥᱚᱢᱟᱡᱽ ᱨᱮ ᱱᱚᱣᱟ ᱟᱯᱮᱭᱟᱜ ᱜᱚᱲᱚ ᱞᱟᱹᱠᱛᱤᱭᱟ᱾ ᱵᱤᱵᱷᱤᱱᱱᱚ NGO, ᱵᱤᱵᱷᱤᱱᱱᱚ ᱠᱞᱟᱵᱽ, ᱵᱤᱵᱷᱤᱱᱱᱚ ᱨᱚᱠᱚᱢ ᱦᱚᱲ ᱟᱹᱫᱤᱵᱟᱹᱥᱤ ᱠᱚᱣᱟᱜ ᱡᱟᱦᱟᱸ ᱥᱚᱝᱜᱚᱴᱷᱚᱱ ᱢᱮᱱᱟᱜᱼᱟ, ᱩᱱᱠᱩ ᱛᱩᱞᱩᱡ ᱟᱵᱚᱣᱟᱜ ᱱᱚᱣᱟ ᱜᱟᱞᱢᱟᱨᱟᱣ ᱞᱟᱹᱠᱛᱤᱭᱟ᱾ ᱩᱱᱠᱩ ᱢᱮᱛᱟ ᱠᱚ ᱦᱩᱭᱩᱜᱼᱟ ᱡᱮ ᱱᱚᱣᱟ ᱡᱮᱱᱚ ᱢᱩᱞ ᱫᱳᱥᱤᱫᱟᱨ ᱫᱚ ᱱᱩᱠᱩ ᱦᱚᱲ ᱠᱟᱱ ᱜᱮᱭᱟ ᱠᱚ᱾ ᱡᱟᱦᱟᱸ ᱵᱷᱳᱴ ᱧᱩᱛᱩᱢ ᱛᱮ ᱯᱨᱚᱛᱮᱠᱴᱤ ᱟᱛᱳ ᱟᱛᱳ ᱨᱮᱠᱚ ᱱᱚᱝᱠᱟ ᱠᱚ ᱵᱮᱵᱚᱥᱛᱷᱟ ᱠᱚ ᱵᱮᱨᱮᱫ ᱟᱠᱟᱫᱟ, ᱵᱷᱳᱴ ᱠᱚ ᱟᱹᱠᱷᱨᱤᱧᱮᱫ ᱦᱚᱪᱚᱭᱮᱫ ᱠᱚᱣᱟ ᱟᱞᱮ ᱟᱹᱫᱤᱵᱟᱹᱥᱤ ᱥᱚᱢᱟᱡᱽ᱾ ᱟᱨ ᱟᱞᱮ ᱟᱹᱫᱤᱵᱟᱹᱥᱤ ᱱᱚᱝᱠᱟ ᱪᱟᱞᱟᱜ ᱠᱟᱱᱟ ᱯᱚᱨᱤᱥᱛᱷᱤᱛᱤ᱾ ᱛᱮᱦᱮᱧ ᱟᱯᱮ ᱦᱚᱸ ᱡᱩᱫᱤ ᱟᱞᱮ ᱵᱟᱯᱮ ᱵᱟᱧᱪᱟᱣ ᱞᱮᱭᱟ, ᱱᱚᱣᱟ ᱜᱚᱲᱚ ᱨᱮ ᱵᱟᱯᱮ ᱦᱤᱡᱩᱜᱼᱟ, ᱟᱹᱫᱤᱵᱟᱹᱥᱤ ᱠᱚ ᱜᱩᱡᱩᱜ ᱠᱷᱟᱱ ᱟᱯᱮ ᱦᱚᱸᱯᱮ ᱜᱩᱡᱩᱜ ᱜᱮᱭᱟ᱾ ᱠᱟᱨᱚᱱ ᱟᱯᱮᱭᱟᱜ ᱡᱟᱦᱟᱸ ᱫᱷᱚᱨᱚᱢ, ᱟᱯᱮᱭᱟᱜ ᱫᱷᱚᱨᱚᱢ ᱠᱚᱨᱚᱢ ᱨᱮ ᱫᱤᱱᱟᱹᱢ ᱜᱮᱛᱚ ᱛᱟᱯᱟᱢ ᱦᱤᱡᱩᱜ ᱠᱟᱱᱟ᱾ ᱱᱤᱛ ᱢᱟ ᱮᱢᱚᱱ ᱯᱚᱨᱤᱥᱛᱷᱤᱛᱤ ᱪᱟᱞᱟᱣ ᱠᱟᱱᱟ, ᱡᱟᱦᱟᱸ ᱚᱠᱟ ᱫᱷᱚᱨᱚᱢ ᱨᱮᱱ ᱦᱚᱲ ᱚᱠᱚᱭ ᱵᱟᱠᱚ ᱠᱩᱥᱤᱭᱟᱠᱚ ᱠᱟᱱᱟ᱾ ᱞᱟᱦᱟ ᱞᱮᱠᱟ ᱫᱚ ᱨᱤᱞᱟᱹᱢᱟᱞᱟ ᱫᱷᱚᱨᱚᱢ ᱵᱮᱵᱚᱥᱛᱷᱟ ᱵᱟᱹᱱᱩᱜᱼᱟ᱾ ᱫᱮᱞᱟ ᱚᱱᱟ ᱞᱮ ᱥᱟᱨᱱᱟ ᱫᱷᱚᱨᱚᱢᱟᱜ ᱜᱚᱲᱚ ᱨᱮ ᱦᱤᱡᱩᱜ ᱯᱮ ᱟᱯᱮ ᱦᱚᱸ᱾ ᱱᱚᱝᱠᱟ ᱢᱮᱱ ᱞᱮᱠᱷᱟᱱ ᱤᱧ ᱟᱥᱚᱜ ᱠᱟᱱᱟ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱮᱴᱟᱜ ᱥᱚᱢᱟᱡᱽ ᱨᱮᱱ ᱦᱚᱲ ᱠᱤᱱᱛᱩ ᱠᱚ ᱦᱤᱡᱩᱜᱼᱟ, ᱜᱚᱲᱚᱜ ᱟᱠᱚ, ᱩᱱᱠᱩ ᱨᱚᱲ ᱠᱚ ᱮᱦᱚᱵᱟ ᱡᱮ ᱥᱟᱹᱨᱤᱜᱮ ᱱᱤᱝᱠᱟᱹᱱ ᱢᱟᱨᱟᱝ ᱢᱤᱫᱴᱮᱱ ᱥᱚᱢᱚᱥᱥᱟ ᱥᱚᱢᱟᱡᱽ ᱨᱮ ᱪᱟᱞᱟᱜ ᱠᱟᱱ ᱫᱚ ᱟᱹᱫᱤᱵᱟᱹᱥᱤ ᱥᱚᱢᱟᱡᱽ ᱨᱮ ᱥᱟᱹᱨᱤᱜᱮ ᱢᱟᱱᱮ ᱟᱥᱪᱚᱨᱡᱚ᱾ ᱟᱫᱚ ᱦᱚᱸᱜᱼᱚ ᱱᱚᱣᱟ ᱠᱚᱫᱚ ᱟᱵᱚ ᱨᱚᱲ ᱨᱟᱠᱟᱵ ᱦᱩᱭᱩᱜᱼᱟ᱾ ᱟᱵᱚ ᱜᱮᱵᱚ ᱫᱟᱲᱮᱭᱟᱜᱼᱟ ᱱᱚᱣᱟ ᱥᱚᱢᱟᱡᱽ ᱟᱵᱚ ᱜᱮᱵᱚ ᱵᱟᱧᱪᱟᱣ ᱨᱩᱣᱟᱹᱲᱟ᱾ ᱱᱚᱣᱟ ᱜᱚᱡ ᱥᱚᱢᱟᱡᱽ ᱠᱷᱚᱱ ᱡᱤᱣᱮᱫ ᱥᱚᱢᱟᱡᱽ ᱵᱚ ᱟᱹᱜᱩᱭᱟ᱾ ᱥᱟᱹᱨᱤᱜᱮ ᱟᱵᱚ ᱡᱤᱣᱮᱫ ᱵᱚᱸᱜᱟ ᱪᱷᱟᱲᱟ ᱱᱚᱣᱟ ᱵᱤᱠᱚᱞᱯᱚ ᱚᱠᱚᱭ ᱵᱟᱭ ᱫᱟᱲᱮᱭᱟᱜᱼᱟ᱾ ᱠᱟᱨᱚᱱ ᱡᱟᱦᱟᱸ ᱛᱤᱱᱟᱹᱜ ᱢᱚᱱᱛᱨᱤ, ᱢᱩᱠᱠᱷᱚᱢᱚᱱᱛᱨᱤ, ᱡᱟᱦᱟᱸ ᱛᱤᱱᱟᱹᱜ ᱢᱮᱱᱟᱜ ᱠᱚᱣᱟ ᱟᱵᱚ ᱟᱹᱫᱤᱵᱟᱹᱥᱤ ᱥᱮ ᱥᱟᱱᱛᱟᱲ, ᱱᱩᱠᱩ ᱫᱚ ᱟᱠᱚᱣᱟᱜ ᱵᱮᱠᱛᱤᱜᱚᱛ ᱥᱟᱨᱛᱷᱚ ᱞᱟᱹᱜᱤᱫ ᱢᱮᱱᱟᱜ ᱠᱚᱣᱟ᱾ ᱥᱚᱢᱟᱡᱽ ᱥᱩᱫᱷᱟᱹᱨᱟᱜ ᱠᱟᱛᱷᱟ ᱢᱤᱫ ᱫᱤᱱ ᱦᱚᱸ ᱵᱟᱠᱚ ᱞᱟᱹᱭ ᱞᱮᱫ ᱫᱚ᱾ ᱢᱟᱲᱟᱝ ᱢᱟᱲᱟᱝ ᱯᱚᱫᱽ ᱨᱮ ᱢᱮᱱᱟᱜ ᱠᱚᱣᱟ, ᱟᱠᱚᱣᱟᱜ ᱠᱟᱛᱷᱟ ᱱᱤᱛ ᱫᱚ ᱮᱠᱫᱚᱢ ᱢᱟᱱᱮ ᱠᱮᱴᱮᱡ ᱧᱚᱜ ᱪᱟᱞᱟᱜᱼᱟ᱾ ᱢᱮᱱᱠᱷᱟᱱ ᱱᱩᱠᱩ ᱚᱱᱟ ᱯᱚᱫᱽ ᱨᱮ ᱢᱮᱱᱟᱜ ᱠᱚ ᱨᱮᱦᱚᱸ ᱢᱤᱫ ᱫᱤᱱ ᱦᱚᱸ ᱵᱟᱠᱚ ᱞᱟᱹᱭᱫᱟ ᱡᱮ ᱥᱚᱢᱟᱡᱽ ᱠᱷᱚᱱ ᱦᱟᱺᱰᱤ ᱵᱚ ᱵᱚᱫᱚᱞᱟ, ᱥᱚᱢᱟᱡᱽ ᱠᱷᱚᱱ ᱦᱟᱺᱰᱤ ᱚᱱᱟ ᱵᱟᱹᱲᱤᱡ ᱡᱤᱱᱤᱥ ᱵᱚ ᱥᱟᱦᱟᱭᱟ, ᱥᱚᱢᱟᱡᱽ ᱨᱮ ᱵᱟᱹᱲᱤᱡ ᱟᱨ ᱰᱟᱹᱱ ᱯᱨᱚᱛᱷᱟ ᱵᱚ ᱵᱚᱱᱫᱚᱭᱟ᱾ ᱢᱤᱫ ᱫᱤᱱ ᱦᱚᱸ ᱵᱟᱠᱚ ᱞᱟᱹᱭ ᱞᱮᱫ ᱫᱚ᱾ ᱟᱵᱚ ᱵᱚᱱ ᱧᱮᱞ ᱠᱟᱫᱟ ᱢᱤᱫ ᱫᱤᱱ ᱦᱚᱸ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱝᱠᱟᱭ ᱞᱟᱹᱭ ᱠᱟᱫᱟᱭ, ᱰᱟᱹᱱ ᱧᱩᱛᱩᱢ ᱛᱮ ᱜᱟᱰᱚᱱ ᱵᱟᱝ ᱜᱟᱱᱚᱜᱼᱟ? ᱱᱚᱣᱟ ᱠᱟᱛᱷᱟ ᱛᱤᱥ ᱯᱮ ᱟᱸᱡᱚᱢ ᱠᱟᱫᱟ? ᱡᱮ ᱢᱤᱫᱴᱮᱱ MP ᱥᱮ MLA ᱥᱮ ᱡᱟᱦᱟᱸ ᱞᱮᱠᱟᱱ ᱦᱚᱲ ᱜᱮ ᱢᱩᱠᱠᱷᱚᱢᱚᱱᱛᱨᱤ ᱪᱷᱟᱲᱟᱣ ᱟᱹᱫᱤᱵᱟᱹᱥᱤ ᱢᱟᱲᱟᱝ ᱯᱳᱥᱴ ᱨᱮ ᱢᱮᱱᱟᱜ ᱠᱚᱣᱟ, ᱩᱱᱠᱩ ᱱᱚᱝᱠᱟᱱᱟᱜ ᱠᱟᱛᱷᱟ ᱠᱚ ᱞᱟᱹᱭ ᱫᱟᱲᱮ ᱠᱟᱫᱟ? ᱮᱠᱢᱟᱛᱨᱚ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱣᱤᱫ ᱵᱚᱸᱜᱟ ᱜᱮ ᱞᱟᱹᱭ ᱫᱟᱲᱮ ᱠᱟᱫᱟᱭ᱾ ᱱᱚᱣᱟ ᱠᱚᱫᱚ ᱵᱟᱝ ᱪᱟᱞᱟᱜᱼᱟ᱾ ᱟᱹᱫᱤᱵᱟᱹᱥᱤ ᱥᱚᱢᱟᱡᱽ ᱨᱮ ᱱᱚᱣᱟ ᱫᱚ ᱡᱟᱦᱟᱸ ᱛᱤᱱ ᱪᱟᱞᱟᱣ ᱠᱟᱱᱟ, ᱪᱟᱞᱟᱣ ᱠᱟᱱᱟ, ᱱᱤᱛ ᱫᱚ ᱟᱫᱚ ᱵᱟᱝ ᱪᱟᱞᱟᱜᱼᱟ᱾ ᱟᱵᱚ ᱚᱱᱟ ᱠᱚ ᱡᱮᱛᱮ ᱟᱛᱳ ᱟᱛᱳ ᱨᱮᱵᱚ ᱱᱚᱣᱟ ᱦᱚᱦᱚ ᱵᱚ ᱮᱦᱚᱵᱟ᱾ ᱫᱮᱞᱟ ᱵᱚᱭᱟ, ᱢᱤᱫ ᱫᱷᱟᱨᱮ ᱧᱩᱛ ᱵᱟᱞᱟ ᱢᱮᱱᱟᱜ ᱯᱮᱭᱟ, ᱢᱤᱫ ᱫᱷᱟᱨᱮ ᱢᱟᱨᱥᱟᱞ ᱵᱟᱞᱟ᱾ ᱢᱟᱨᱥᱟᱞ ᱥᱮᱫ ᱚᱠᱚᱭ ᱯᱮ ᱦᱤᱡᱩᱜ ᱠᱟᱱᱟ, ᱫᱮᱞᱟ ᱱᱤᱛ ᱫᱚ ᱦᱤᱡᱩᱜ ᱯᱮ᱾ ᱠᱟᱨᱚᱱ ᱱᱚᱣᱟ ᱥᱚᱢᱟᱡᱽ ᱨᱮ ᱟᱢᱩᱞ ᱯᱚᱨᱤᱵᱚᱨᱛᱚᱱ ᱫᱚ ᱮᱦᱚᱵ ᱠᱟᱱ ᱜᱮᱭᱟ᱾ ᱠᱟᱨᱚᱱ ᱱᱤᱛᱚᱜ ᱵᱚᱱ ᱧᱮᱞ ᱞᱮᱫ ᱜᱮᱭᱟ ᱡᱮ ᱵᱮᱨᱮᱞ ᱫᱟᱜ ᱛᱮ ᱪᱷᱟᱹᱴᱭᱟᱹᱨ ᱦᱩᱭᱩᱜ ᱠᱟᱱᱟ, ᱵᱮᱨᱮᱞ ᱫᱟᱜ ᱛᱮ ᱵᱟᱯᱞᱟ ᱦᱩᱭᱩᱜ ᱠᱟᱱᱟ, ᱵᱮᱨᱮᱞ ᱫᱟᱜ ᱛᱮ ᱵᱷᱟᱸᱰᱟᱱ ᱠᱟᱹᱢᱤ ᱦᱩᱭᱩᱜ ᱠᱟᱱᱟ᱾ ᱡᱮᱛᱮ ᱥᱚᱢᱟᱡᱟᱜ ᱠᱟᱹᱢᱤ ᱜᱮ ᱦᱩᱭᱩᱜ ᱠᱟᱱᱟ᱾ ᱚᱱᱟᱛᱮ ᱥᱮᱸᱜᱮᱞ ᱥᱚᱢᱟᱡᱽ ᱨᱮ ᱫᱮᱞᱟ ᱵᱚ, ᱱᱤᱛᱚᱜ ᱵᱚ ᱡᱤᱨᱟᱹᱣ ᱤᱫᱤ ᱠᱚᱣᱟ ᱡᱮᱛᱮ ᱥᱟᱱᱛᱟᱲ ᱟᱹᱫᱤᱵᱟᱹᱥᱤ ᱠᱚ᱾ ᱟᱨ ᱮᱴᱟᱜ ᱥᱚᱢᱟᱡᱽ ᱨᱮᱱ ᱦᱚᱲ ᱦᱚᱸ ᱠᱟᱛᱷᱟ ᱠᱚ ᱫᱚᱨᱠᱟᱨ᱾ ᱡᱮᱭᱥᱮ ᱟᱵᱚ ᱠᱚ ᱠᱷᱨᱤᱥᱴᱟᱱᱮᱫ ᱵᱚᱱᱟ ᱠᱚ, ᱠᱤᱪᱷᱩ ᱦᱚᱲ ᱤᱥᱟᱹᱭᱮᱫ ᱵᱚᱱᱟ ᱠᱚ, ᱠᱤᱪᱷᱩ ᱦᱚᱲ ᱤᱭᱟᱹᱭᱮᱫ ᱵᱚᱱᱟ ᱠᱚ᱾ ᱛᱟᱦᱞᱮ ᱩᱱᱠᱩ ᱦᱚᱸ ᱢᱮᱛᱟ ᱠᱚ ᱦᱩᱭᱩᱜᱼᱟ ᱡᱮ ᱟᱯᱮ ᱢᱟ ᱫᱤᱱᱟᱹᱢ ᱯᱮ ᱛᱟᱯᱟᱢ ᱠᱟᱱᱟ ᱯᱮ ᱫᱷᱚᱨᱚᱢ ᱤᱫᱤ ᱠᱟᱛᱮ, ᱪᱮᱫ ᱞᱮᱠᱟᱛᱮ ᱞᱮ ᱪᱟᱞᱟᱜᱼᱟ ᱚᱱᱟ ᱠᱚᱨᱮ? ᱵᱚᱨᱚᱝ ᱟᱯᱮ ᱱᱚᱰᱮ ᱦᱤᱡᱩᱜ ᱯᱮᱥᱮ, ᱟᱞᱮᱭᱟᱜ ᱯᱨᱚᱠᱨᱤᱛᱤ ᱫᱷᱚᱨᱚᱢ ᱨᱮ, ᱱᱚᱣᱟ ᱫᱷᱚᱨᱚᱢ ᱜᱮ ᱵᱮᱥᱟ᱾ ᱜᱚᱴᱟ ᱫᱷᱟᱹᱨᱛᱤ ᱠᱷᱚᱱ ᱱᱚᱣᱟ ᱫᱷᱚᱨᱚᱢ ᱞᱮᱠᱟᱱ ᱫᱷᱚᱨᱚᱢ ᱵᱟᱹᱱᱩᱜᱼᱟ᱾ ᱠᱟᱨᱚᱱ ᱱᱚᱣᱟ ᱫᱚ ᱯᱨᱚᱠᱨᱤᱛᱤ ᱨᱮᱱ ᱫᱩᱞᱟᱹᱲᱟᱭ ᱠᱟᱱᱟ ᱥᱟᱨᱱᱟ ᱫᱷᱚᱨᱚᱢ᱾ ᱯᱨᱚᱠᱨᱤᱛᱤ ᱟᱢ ᱫᱚ ᱵᱟᱧᱪᱟᱣ ᱠᱟᱜ ᱢᱮᱭᱟᱭ᱾ ᱯᱨᱚᱠᱨᱤᱛᱤ ᱪᱷᱟᱲᱟ ᱟᱢ ᱢᱤᱫ ᱡᱟᱸᱜᱟ ᱦᱚᱸ ᱵᱟᱝ ᱞᱟᱦᱟ ᱫᱟᱲᱮᱭᱟᱜᱼᱟ᱾ ᱟᱫᱚ ᱦᱚᱸᱜᱼᱚ ᱱᱚᱣᱟ ᱠᱟᱛᱷᱟ ᱟᱵᱚ ᱡᱳᱨᱟᱞᱳ ᱵᱷᱟᱵᱮ ᱵᱚ ᱨᱚᱲ ᱤᱫᱤᱭᱟᱜ ᱠᱷᱟᱱ ᱜᱮ ᱟᱹᱫᱤᱵᱟᱹᱥᱤ ᱪᱮᱛᱟᱱ ᱡᱮᱛᱮ ᱦᱚᱲᱟᱜ ᱯᱷᱳᱠᱟᱥ ᱦᱤᱡᱩᱜᱼᱟ᱾ ᱯᱷᱳᱠᱟᱥ ᱟᱹᱜᱩ ᱫᱚᱨᱠᱟᱨ, ᱫᱤᱱᱟᱹᱢ ᱱᱚᱣᱟ ᱠᱚ ᱠᱟᱛᱷᱟ ᱪᱚᱨᱪᱟ ᱟᱹᱜᱩ ᱫᱚᱨᱠᱟᱨ᱾ ᱟᱵᱚ ᱡᱟᱦᱟᱸ ᱛᱤᱱᱟᱹᱜ ᱥᱮᱸᱜᱮᱞ ᱥᱮᱱᱟ ᱢᱮᱱᱟᱜ ᱵᱚᱱᱟ, ᱱᱚᱣᱟ ᱩᱭᱦᱟᱹᱨ ᱢᱟᱵᱚ, ᱟᱵᱚ ᱟᱹᱰᱤ ᱢᱟᱨᱟᱝ ᱠᱟᱹᱢᱤ ᱨᱮᱵᱚ ᱟᱬᱜᱚ ᱟᱠᱟᱱᱟ᱾ ᱥᱟᱹᱨᱤᱜᱮ ᱟᱵᱚ ᱜᱚᱢᱠᱮᱭᱟᱜ ᱡᱟᱦᱟᱸ ᱞᱚᱠᱠᱷᱚ, ᱟᱹᱰᱤ ᱢᱟᱨᱟᱝ ᱞᱚᱠᱠᱷᱚ ᱨᱮ, ᱢᱟᱱᱮ, ᱟᱵᱚ ᱫᱟᱭᱤᱛᱛᱚ ᱮᱢ ᱟᱠᱟᱫ ᱵᱚᱱᱟ, ᱡᱟᱦᱟᱸ ᱫᱚ ᱤᱛᱤᱦᱟᱥ ᱥᱨᱤᱥᱴᱤᱜᱼᱟ ᱢᱤᱫᱴᱮᱱ᱾ ᱦᱟᱯᱮᱱ ᱫᱤᱱ ᱨᱮ ᱱᱚᱣᱟ ᱜᱮ ᱚᱞ ᱵᱤᱞ ᱛᱚᱞ ᱛᱮ ᱛᱟᱦᱮᱱᱟ ᱡᱮ ᱱᱚᱝᱠᱟᱱ ᱥᱚᱢᱟᱡᱽ ᱠᱷᱚᱱ ᱱᱚᱰᱮ ᱱᱩᱭ ᱡᱤᱣᱮᱫ ᱵᱚᱸᱜᱟᱭ ᱵᱟᱧᱪᱟᱣ ᱨᱩᱣᱟᱹᱲ ᱠᱟᱜ ᱠᱚᱣᱟᱭ᱾ ᱱᱚᱣᱟ ᱤᱛᱤᱦᱟᱥᱚᱜ ᱠᱟᱱᱟ᱾ ᱱᱚᱣᱟ ᱢᱤᱫ ᱫᱤᱠᱮ ᱫᱚ ᱟᱵᱚᱣᱟᱜ ᱱᱚᱜᱼᱚᱭ ᱡᱮ ᱢᱤᱫᱴᱮᱱ ᱴᱟᱨᱜᱮᱴ, ᱢᱤᱫ ᱥᱟᱭᱤᱰ ᱵᱚᱱ ᱧᱮᱞ ᱞᱮᱫ ᱜᱮᱭᱟ, ᱮᱴᱟᱜ ᱥᱚᱢᱟᱡᱽ ᱨᱮ, ᱮᱴᱟᱜ ᱥᱚᱝᱜᱚᱴᱷᱚᱱ ᱨᱮᱫᱚ ᱱᱚᱝᱠᱟᱱᱟᱜ ᱴᱟᱨᱜᱮᱴ ᱠᱚᱫᱚ ᱵᱟᱹᱱᱩᱜᱼᱟ᱾ ᱩᱱᱠᱩ ᱫᱚ ᱦᱟᱱᱮ ᱮᱠᱷᱚᱱᱳ ᱚᱱᱟ ᱵᱤᱪᱟᱹᱨ, ᱢᱟᱨᱮ ᱵᱤᱪᱟᱹᱨ ᱛᱮᱜᱮ ᱠᱚ ᱜᱟᱯᱟᱣ ᱠᱟᱱᱟ, ᱡᱟᱨ ᱠᱟᱨᱚᱱ ᱛᱮ ᱠᱳᱱᱳ ᱵᱤᱠᱚᱞᱯᱚ ᱵᱟᱵᱚ ᱧᱮᱞᱮᱫ ᱜᱮ᱾ ᱩᱱᱠᱩᱣᱟᱜ ᱮᱠᱷᱚᱱᱳ ᱯᱚᱨᱤᱵᱚᱨᱛᱚᱱ ᱜᱮ ᱵᱟᱹᱱᱩᱜ ᱠᱟᱛᱷᱟ ᱵᱟᱨᱛᱟ᱾ ᱵᱤᱪᱟᱹᱨ ᱠᱚ᱾ ᱢᱟ 10 ᱵᱟᱡᱮ ᱵᱟᱡᱟᱣ ᱮᱱᱟ, ᱟᱫᱚ ᱰᱷᱮᱨ ᱵᱟᱹᱧ ᱞᱟᱹᱭᱟ᱾ ᱱᱤᱭᱟᱹᱜᱤᱧ ᱱᱮᱦᱚᱨᱚᱜᱼᱟ ᱥᱟᱱᱟᱢ ᱥᱮᱸᱜᱮᱞ ᱥᱮᱱᱟ ᱠᱚᱴᱷᱮᱱ ᱡᱮ ᱟᱵᱚ ᱱᱚᱣᱟ ᱠᱟᱹᱢᱤ ᱵᱚ ᱠᱟᱹᱢᱤ ᱥᱚᱠᱛᱮᱡ ᱢᱟ, ᱟᱛᱳ ᱟᱛᱳ ᱵᱚ ᱪᱟᱞᱟᱜ ᱢᱟ, ᱟᱛᱳ ᱟᱛᱳ ᱨᱮ ᱦᱚᱲ ᱵᱚ ᱡᱟᱜᱽᱨᱩᱠ ᱠᱚᱢᱟ᱾